ᱚᱱᱟ ᱠᱚ ᱞᱟᱹᱭ ᱵᱩᱡᱽ ᱵᱟᱲᱟ ᱠᱟᱛᱮᱫ ᱟᱨ ᱞᱮ ᱦᱮᱡ ᱮᱱᱟ ᱚᱲᱟᱜ ᱥᱮᱱ᱾ ᱤᱱᱟᱹ ᱦᱤᱞᱳᱜ ᱫᱤᱱ ᱫᱚ ᱯᱟᱨᱚᱢᱮᱱᱟ᱾ ᱫᱚᱥᱟᱨ ᱛᱮᱥᱟᱨ ᱢᱤᱫ ᱵᱟᱨ ᱫᱤᱱ ᱞᱮ ᱱᱟᱥᱮᱱᱟᱜ ᱱᱚᱝᱠᱟ ᱟᱛᱳ ᱦᱚᱲ ᱢᱚᱛᱚ ᱜᱮ ᱫᱩᱯᱲᱩᱵ ᱮᱱᱟᱞᱮ ᱢᱟᱹᱡᱷᱤ ᱦᱚᱲ ᱥᱟᱶᱛᱮ, ᱡᱮ, "ᱴᱷᱤᱠ ᱜᱮᱭᱟ ᱜᱚᱢᱠᱮ, ᱛᱟᱦᱚᱞᱮ ᱛᱤᱥ ᱵᱚᱱ ᱪᱟᱞᱟᱜᱼᱟ?" ᱟᱫᱚ ᱟᱹᱞᱤᱧ ᱞᱤᱧ ᱢᱮᱱᱫᱟ, "ᱡᱟᱦᱟᱸ ᱛᱤᱥᱚᱜ ᱜᱮᱯᱮ ᱤᱫᱤ ᱞᱤᱧᱟ, ᱤᱱᱟᱹ ᱦᱤᱞᱳᱜ ᱜᱮᱵᱚᱱ ᱪᱟᱞᱟᱜᱼᱟ᱾" ᱟᱫᱚ ᱛᱟᱦᱚᱞᱮ ᱠᱟᱛᱷᱟ ᱫᱚ ᱱᱚᱝᱠᱟᱭᱮᱱᱟ ᱡᱮ ᱟᱠᱚ ᱫᱚ ᱦᱟᱸᱜ ᱢᱟᱲᱟᱝ ᱫᱚ ᱟᱹᱞᱤᱧ ᱫᱚ ᱵᱟᱠᱚ ᱤᱫᱤ ᱟᱠᱟᱫ ᱞᱤᱧᱟ, ᱟᱹᱞᱤᱧ ᱫᱚ ᱵᱟᱠᱚ ᱤᱫᱤ ᱟᱠᱟᱫ ᱞᱤᱧᱟ, ᱟᱠᱚ ᱢᱚᱛᱚ ᱜᱮᱠᱚ ᱪᱟᱞᱟᱣ ᱟᱠᱟᱱᱟ᱾ ᱴᱷᱤᱠᱟᱹᱱ ᱜᱮᱭᱟ? ᱟᱠᱚ ᱢᱚᱛᱚ ᱢᱟᱱᱮ ᱚᱠᱚᱭ ᱛᱟᱠᱚ? ᱟᱛᱳ ᱨᱮᱱ ᱦᱚᱲ? ᱟᱛᱳ ᱨᱮᱱ ᱦᱚᱲ ᱢᱚᱛᱚ᱾ ᱟᱹᱞᱤᱧ ᱫᱚ ᱦᱟᱸᱜ ᱵᱟᱠᱚ ᱤᱫᱤ ᱟᱠᱟᱫ ᱞᱤᱧᱟ᱾ ᱟᱠᱚ ᱚᱸᱰᱮ ᱠᱷᱚᱱ, ᱢᱟᱱᱮ ᱚᱸᱰᱮ ᱠᱚ ᱤᱫᱤ ᱞᱤᱧᱟ ᱢᱤᱫ ᱥᱟᱶᱛᱮ, ᱚᱱᱠᱟ ᱫᱚ ᱦᱟᱸᱜ ᱵᱟᱞᱮ ᱥᱮᱱ ᱟᱠᱟᱱᱟ᱾ ᱟᱪᱪᱷᱟ, ᱢᱟᱱᱮ ᱚᱠᱚᱭᱴᱟᱜ ᱢᱟᱞᱠᱟᱨ ᱦᱚᱸ ᱵᱟᱵᱮᱱ ᱪᱟᱞᱟᱣ ᱟᱠᱟᱱᱟ, ᱥᱮ ᱟᱵᱮᱱᱟᱜ ᱵᱟᱲᱟᱭ ᱨᱮ, ᱥᱮ ᱟᱵᱮᱱ ᱢᱚᱛᱚ ᱜᱮᱵᱮᱱ ᱪᱟᱞᱟᱣ ᱟᱠᱟᱱᱟ, ᱩᱱᱤᱴᱟᱜ ᱢᱟᱞᱠᱟᱨ ᱫᱚᱭ ᱪᱟᱞᱟᱣ ᱞᱮᱱᱟ? ᱟᱹᱞᱤᱧᱟᱜ ᱵᱟᱲᱟᱭ ᱨᱮᱫᱚ ᱱᱚᱝᱠᱟ ᱦᱩᱭᱩᱜ ᱠᱟᱱᱟ, ᱟᱹᱞᱤᱧᱟᱜ ᱡᱟᱦᱟᱸ, ᱟᱠᱚ ᱡᱚᱠᱷᱚᱱ ᱠᱚ ᱞᱟᱹᱭ ᱠᱮᱫᱟ ᱡᱮ ᱵᱟᱹᱣᱨᱤᱫᱟᱥ ᱢᱟᱱᱰᱤᱭᱟᱜ ᱫᱚ ᱱᱚᱝᱠᱟ ᱢᱮᱱᱟᱜᱼᱟ, ᱟᱫᱚ ᱛᱟᱦᱚᱞᱮ ᱞᱤᱧ ᱢᱮᱱᱫᱟ ᱱᱩᱭ ᱯᱟᱨᱜᱟᱱᱟ ᱜᱚᱢᱠᱮ ᱴᱷᱮᱡ ᱜᱮ ᱵᱤᱪᱟᱹᱨ ᱫᱚ ᱦᱟᱸᱜ ᱧᱟᱢᱚᱜᱼᱟ, ᱛᱟᱦᱚᱞᱮ ᱱᱩᱭ ᱴᱷᱮᱡ ᱜᱮ ᱪᱟᱞᱟᱜ ᱦᱩᱭᱩᱜᱼᱟ᱾ ᱛᱟᱦᱚᱞᱮ ᱢᱤᱫ ᱫᱤᱱ ᱛᱮᱜᱮ ᱦᱟᱸᱜ ᱟᱠᱚ ᱫᱚ, ᱟᱠᱚ ᱠᱚ ᱩᱰᱩᱠ ᱠᱟᱱᱟ ᱢᱟᱲᱟᱝ, ᱟᱹᱞᱤᱧ ᱫᱚ ᱦᱟᱸᱜ ᱵᱟᱠᱚ ᱫᱮᱞᱟᱣ ᱟᱠᱟᱫ ᱞᱤᱧᱟᱹ᱾ ᱛᱚᱵᱮ ᱟᱹᱞᱤᱧ ᱦᱚᱸ ᱤᱱᱟᱹ ᱥᱟᱶ ᱛᱮᱜᱮᱞᱤᱧ ᱩᱰᱩᱠ ᱟᱠᱟᱱᱟ, ᱞᱟᱦᱟ ᱛᱟᱭᱚᱢ ᱠᱟᱹᱴᱤᱡ, ᱚᱱᱟ ᱫᱚ ᱦᱚᱭᱛᱳ ᱟᱠᱚ ᱫᱚ ᱵᱟᱠᱚ ᱵᱟᱲᱟᱭᱟ᱾ ᱠᱤᱱᱛᱩ ᱯᱟᱨᱜᱟᱱᱟ ᱜᱚᱢᱠᱮ ᱴᱷᱮᱡ ᱫᱚ ᱟᱠᱚ ᱠᱷᱚᱡ ᱫᱚ ᱟᱹᱞᱤᱧ ᱜᱮᱞᱤᱧ ᱢᱟᱲᱟᱝ ᱞᱤᱧ ᱥᱮᱱ ᱞᱮᱱᱟ ᱯᱟᱨᱜᱟᱱᱟ ᱜᱚᱢᱠᱮ ᱴᱷᱮᱡ ᱫᱚ᱾ ᱦᱮᱸ, ᱥᱮᱱ ᱠᱟᱛᱮ ᱯᱟᱨᱜᱟᱱᱟ ᱜᱚᱢᱠᱮ ᱞᱤᱧ ᱟᱹᱞᱤᱧᱟᱜ ᱫᱩᱠ ᱞᱤᱧ ᱥᱚᱫᱚᱨ ᱟᱫᱮᱭᱟ ᱡᱮ, "ᱯᱟᱨᱜᱟᱱᱟ ᱜᱚᱢᱠᱮ, ᱱᱚᱝᱠᱟ ᱚᱱᱠᱟ ᱟᱹᱞᱤᱧ ᱨᱮᱱ ᱜᱤᱫᱽᱨᱟᱹ ᱱᱚᱝᱠᱟ ᱚᱱᱠᱟ ᱠᱤᱱ ᱵᱷᱩᱞ ᱟᱠᱟᱫᱟ, ᱟᱫᱚ ᱛᱟᱦᱚᱞᱮ ᱱᱚᱣᱟ ᱨᱮᱱᱟᱜ ᱡᱟᱦᱟᱱᱟᱜ ᱢᱤᱫᱴᱟᱝ ᱥᱩᱨᱟᱦᱟ ᱦᱚᱨ ᱰᱟᱦᱟᱨ ᱢᱮᱱᱟᱜᱼᱟ? ᱛᱟᱦᱚᱞᱮ ᱠᱟᱹᱴᱤᱡ ᱵᱮᱱ ᱞᱟᱹᱭ ᱟᱹᱞᱤᱧ ᱠᱷᱟᱱ ᱵᱷᱟᱹᱞᱤ ᱠᱚᱜᱼᱟ᱾" ᱯᱟᱨᱜᱟᱱᱟ ᱜᱚᱢᱠᱮᱭ ᱢᱮᱱ ᱠᱮᱫᱟ, ᱢᱮᱱᱫᱟ, "ᱦᱮᱸ, ᱥᱩᱨᱟᱦᱟ ᱦᱚᱨ ᱰᱟᱦᱟᱨ ᱢᱮᱱᱟᱜᱼᱟ ᱱᱤᱥᱪᱳᱭ, ᱛᱚᱵᱮ," ᱢᱮᱱᱫᱟ, "ᱟᱵᱮᱱ ᱢᱚᱛᱚ ᱫᱚ ᱵᱟᱹᱧ ᱞᱟᱹᱭ ᱟᱵᱮᱱᱟ, ᱟᱛᱳ ᱦᱚᱲ ᱟᱨ ᱢᱟᱹᱡᱷᱤ ᱦᱚᱲ ᱥᱟᱶᱛᱮ ᱦᱤᱡᱩᱜ ᱵᱮᱱ᱾ ᱢᱟᱹᱡᱷᱤ, ᱟᱯᱮ ᱨᱮᱱ ᱟᱛᱳ ᱨᱮᱱ ᱢᱟᱹᱡᱷᱤ ᱡᱩᱫᱤ ᱟᱵᱮᱱᱮ ᱟᱹᱜᱩ ᱵᱮᱱᱟ ᱟᱹᱞᱤᱧ ᱴᱷᱮᱡ, ᱛᱟᱦᱚᱞᱮ ᱠᱷᱟᱡ ᱱᱚᱣᱟ ᱥᱩᱨᱟᱦᱟ ᱦᱚᱨ ᱰᱟᱦᱟᱨ ᱨᱮᱱᱟᱜ ᱡᱮ ᱪᱤᱠᱟ ᱠᱟᱛᱮ ᱵᱚᱱ ᱪᱤᱠᱟᱹᱭᱟ ᱵᱟᱵᱚᱱ ᱪᱤᱠᱟᱹᱭᱟ, ᱚᱱᱟᱧ ᱞᱟᱹᱭ ᱫᱟᱲᱮᱭᱟᱯᱮᱭᱟ, ᱵᱟᱠᱷᱟᱡ ᱟᱵᱮᱱ ᱢᱚᱛᱚ ᱫᱚ ᱵᱟᱹᱧ ᱞᱟᱹᱭ ᱟᱵᱮᱱᱟ᱾" ᱟᱪᱪᱷᱟ, ᱛᱟᱨᱯᱚᱨᱮ? ᱚᱱᱟ ᱛᱟᱭᱚᱢ ᱛᱟᱦᱚᱞᱮ ᱚᱸᱰᱮ ᱠᱷᱚᱡ ᱫᱚᱞᱮ ᱨᱩᱣᱟᱹᱲ ᱦᱮᱡ ᱮᱱᱟ᱾ ᱟᱹᱞᱤᱧ ᱫᱚᱞᱤᱧ ᱢᱟᱲᱟᱝ ᱞᱮᱱᱟ, ᱟᱹᱞᱤᱧ ᱫᱚ ᱢᱟᱲᱟᱝ ᱛᱮᱜᱮᱞᱤᱧ ᱦᱮᱡ ᱮᱱᱟ, ᱟᱠᱚ ᱫᱚᱠᱚ ᱛᱟᱭᱚᱢ ᱟᱠᱟᱱᱟ, ᱛᱟᱭᱚᱢ ᱟᱛᱳ ᱦᱚᱲ ᱟᱠᱚ ᱫᱚᱠᱚ ᱛᱟᱭᱚᱢ ᱟᱠᱟᱱᱟ, ᱛᱟᱭᱚᱢ ᱛᱮ ᱠᱟᱛᱷᱟ ᱤᱭᱟᱹ ᱠᱟᱛᱮ ᱠᱚ ᱦᱮᱡ ᱮᱱᱟ᱾ ᱦᱮᱡ ᱠᱟᱛᱮ ᱟᱵᱟᱨ ᱟᱹᱞᱤᱧ ᱠᱚ, ᱟᱠᱚ ᱠᱚ ᱫᱩᱲᱩᱵ ᱦᱚᱦᱚ ᱠᱮᱫᱟ, ᱟᱹᱞᱤᱧ ᱠᱚ ᱞᱟᱹᱭᱟᱫ ᱞᱤᱧᱟᱹ, ᱞᱟᱹᱭᱟᱫ ᱞᱤᱧᱟᱹ ᱠᱚ ᱡᱮ ᱚᱢᱩᱠ ᱰᱮᱴ ᱨᱮᱵᱚᱱ ᱪᱟᱞᱟᱜᱼᱟ ᱯᱟᱨᱜᱟᱱᱟ ᱜᱚᱢᱠᱮ ᱴᱷᱮᱡ᱾ ᱴᱷᱤᱠ ᱜᱮᱭᱟ, ᱪᱟᱞᱟᱜ ᱟᱵᱚᱱ᱾ ᱢᱤᱫᱴᱟᱝ ᱞᱮ ᱰᱮᱴ ᱠᱮᱫᱟ, ᱚᱱᱟ ᱰᱮᱴ ᱨᱮ ᱡᱚᱛᱚ ᱦᱚᱲ ᱞᱮ ᱥᱟᱹᱛ ᱮᱱᱟ, ᱠᱩᱲᱤ ᱟᱯᱟᱛ ᱦᱚᱸ, ᱟᱹᱞᱤᱧ ᱠᱚᱲᱟ ᱟᱡ ᱫᱟᱫᱟ ᱦᱚᱸ, ᱟᱨ ᱟᱛᱳ ᱦᱚᱲ ᱦᱚᱸ᱾ ᱢᱚᱴᱟᱢᱩᱴᱤ ᱦᱮᱸ, 10-12 ᱡᱚᱱᱟ ᱜᱟᱱ ᱫᱚᱞᱮ ᱦᱩᱭ ᱠᱚᱜ ᱜᱮᱭᱟ᱾ ᱡᱚᱛᱚ ᱦᱚᱲ ᱢᱮᱥᱟ ᱠᱟᱛᱮᱫ ᱞᱮ ᱪᱟᱞᱟᱣ ᱮᱱᱟ᱾ ᱪᱟᱞᱟᱣ ᱠᱟᱛᱮᱫ ᱯᱟᱨᱜᱟᱱᱟ ᱴᱷᱮᱡ, ᱟᱛᱳ ᱢᱚᱬᱮ ᱦᱚᱲ ᱡᱟᱦᱟᱸ ᱟᱹᱞᱤᱧᱟᱜ, ᱡᱟᱦᱟᱸ ᱫᱚ ᱠᱟᱹᱢᱤ ᱟᱠᱟᱫᱟ ᱠᱤᱱ ᱵᱚᱭᱦᱟ, ᱚᱱᱟ ᱠᱚ ᱜᱷᱚᱴᱚᱱᱟ ᱵᱤᱥᱚᱭ ᱠᱚᱠᱤᱱ ᱞᱟᱹᱭ ᱠᱮᱫᱟ, ᱞᱟᱹᱭ ᱠᱮᱫᱟ ᱠᱚ ᱟᱛᱳ ᱦᱚᱲ᱾ ᱚᱱᱟ ᱛᱟᱭᱚᱢ ᱯᱟᱨᱜᱟᱱᱟ ᱜᱚᱢᱠᱮ ᱟᱹᱞᱤᱧ ᱦᱚᱸᱭ ᱠᱩᱞᱤ ᱠᱮᱫ ᱞᱤᱧᱟᱹ, ᱠᱩᱲᱤ ᱟᱯᱟᱛ ᱦᱚᱸ, ᱠᱚᱲᱟ ᱟᱯᱟᱛ ᱦᱚᱸ, ᱠᱟᱛᱷᱟ ᱛᱮᱫ ᱥᱟᱹᱨᱤ ᱜᱮᱭᱟ? ᱦᱮᱸ ᱜᱚᱢᱠᱮ, ᱥᱟᱹᱨᱤ ᱜᱮᱭᱟ᱾ ᱛᱟᱦᱚᱞᱮ ᱴᱷᱤᱠ ᱜᱮᱭᱟ, ᱛᱟᱦᱚᱞᱮ ᱟᱯᱮ ᱟᱛᱳ ᱨᱮ ᱛᱟᱦᱚᱞᱮ ᱢᱤᱫ ᱫᱤᱱ ᱫᱩᱯᱲᱩᱵ ᱵᱚᱱ ᱦᱚᱦᱚᱭᱟ᱾ ᱯᱟᱨᱜᱟᱱᱟ ᱜᱚᱢᱠᱮ ᱱᱚᱝᱠᱟᱭ ᱞᱟᱹᱭ ᱦᱚᱪᱚ ᱠᱮᱫᱟ, ᱢᱤᱫ ᱫᱤᱱ ᱫᱩᱯᱲᱩᱵ ᱵᱚᱱ ᱫᱚᱦᱚᱭᱟ, ᱚᱱᱟ ᱫᱩᱯᱲᱩᱵ ᱨᱮ ᱵᱚᱱ ᱵᱤᱪᱟᱹᱨ ᱥᱟᱞᱟ ᱜᱚᱴᱟᱭᱟ, ᱵᱤᱪᱟᱹᱨ ᱥᱟᱞᱟ ᱜᱚᱴᱟᱭᱟ᱾ ᱡᱮ ᱯᱟᱨᱜᱟᱱᱟ ᱜᱚᱢᱠᱮᱭ ᱞᱟᱹᱭ ᱠᱮᱫᱟ ᱡᱮ ᱤᱧ ᱫᱚ ᱢᱮᱱᱫᱟᱭ ᱱᱚᱣᱟ ᱟᱛᱳ ᱨᱮᱱ ᱢᱚᱛᱚ ᱯᱟᱨᱜᱟᱱᱟ ᱫᱚᱧ ᱵᱟᱝ ᱠᱟᱱᱟ, ᱤᱧ ᱫᱚ ᱱᱚᱣᱟ ᱟᱵᱚ 12 ᱠᱷᱟᱱᱤ ᱢᱟᱹᱡᱷᱤ ᱯᱟᱨᱜᱟᱱᱟ ᱢᱚᱦᱚᱞ, ᱡᱟᱦᱟᱸ ᱫᱚ ᱥᱤᱠᱟᱹᱨ ᱫᱤᱥᱚᱢ, ᱱᱚᱣᱟ 12 ᱠᱷᱟᱱᱤ ᱨᱮᱱᱟᱜ ᱢᱟᱱᱮ ᱫᱚ ᱦᱩᱭᱩᱜ ᱠᱟᱱᱟ 40ᱴᱤ ᱟᱛᱳ ᱛᱮ 12 ᱠᱷᱟᱱᱤ ᱢᱟᱹᱡᱷᱤ ᱯᱟᱨᱜᱟᱱᱟ ᱢᱚᱦᱚᱞ, ᱱᱚᱣᱟ ᱡᱟᱦᱟᱸ ᱢᱤᱫᱴᱟᱝ ᱥᱚᱢᱟᱡᱽ ᱨᱮᱱᱟᱜ ᱠᱟᱹᱢᱤ ᱦᱚᱨᱟ ᱰᱟᱦᱟᱨ ᱵᱚᱱ ᱢᱮᱛᱟᱜ ᱟᱨ ᱵᱟ ᱢᱤᱫᱴᱟᱝ ᱥᱚᱝᱜᱚᱴᱷᱚᱱ ᱵᱚᱱ ᱢᱮᱛᱟᱜ, ᱡᱟᱜᱮ ᱢᱤᱫᱴᱟᱝ ᱚᱱᱠᱟ ᱢᱟᱱᱮ 40ᱴᱤ ᱟᱛᱳ ᱛᱮ ᱱᱚᱣᱟ ᱫᱚ ᱟᱞᱮᱭᱟᱜ ᱢᱤᱫᱴᱟᱝ ᱥᱤᱢᱟᱹᱵᱚᱫᱽᱫᱷᱚ ᱟᱠᱟᱱᱟ᱾ ᱟᱫᱚ ᱛᱟᱦᱚᱞᱮ ᱯᱟᱨᱜᱟᱱᱟ ᱜᱚᱢᱠᱮᱭ ᱞᱟᱹᱭ ᱦᱚᱪᱚ ᱠᱮᱫᱟ ᱡᱮ ᱚᱱᱟ 40ᱴᱤ ᱟᱛᱳ ᱨᱮᱱ, ᱯᱨᱚᱛᱛᱮᱠᱴᱤ ᱟᱛᱳ ᱨᱮᱱ ᱢᱟᱹᱡᱷᱤ ᱠᱚ ᱤᱧ ᱫᱚ ᱵᱟᱰᱟᱭ ᱦᱚᱪᱚ ᱞᱟᱜᱟᱣ ᱤᱧᱟᱹ ᱡᱮ ᱟᱵᱚ ᱱᱚᱣᱟ 12 ᱠᱷᱟᱱᱤ ᱛᱟᱞᱟᱨᱮ ᱱᱚᱝᱠᱟᱱ ᱢᱤᱫᱴᱟᱝ ᱡᱟᱦᱟᱸ ᱫᱚ ᱵᱮᱵᱟᱹᱲᱤᱡ ᱦᱩᱭ ᱟᱠᱟᱱ ᱫᱚ, ᱱᱚᱣᱟ ᱪᱤᱠᱟᱹ ᱛᱮᱵᱚᱱ ᱥᱟᱞᱟ ᱥᱟᱯᱷᱟᱭᱟ ᱥᱮᱵᱚᱱ ᱜᱟᱞᱢᱟᱨᱟᱣ ᱠᱟᱛᱮ ᱵᱚᱱ ᱵᱩᱡᱟ ᱟᱨ ᱵᱚᱱ ᱵᱤᱪᱟᱹᱨ ᱟᱪᱟᱨᱟ, ᱚᱱᱟ ᱛᱟᱭᱚᱢ ᱛᱩᱱᱠᱷᱤ ᱛᱚᱞᱟᱥ ᱠᱟᱛᱮ ᱢᱤᱫᱴᱟᱝ ᱰᱤᱥᱟᱭᱤᱰ ᱦᱟᱛᱟᱣ ᱦᱩᱭᱩᱜᱼᱟ, ᱥᱤᱫᱽᱫᱷᱟᱱᱛᱚ ᱦᱟᱛᱟᱣ ᱦᱩᱭᱩᱜᱼᱟ ᱡᱮ ᱚᱢᱩᱠ ᱛᱟᱹᱨᱤᱠᱷ ᱨᱮ ᱡᱮ ᱱᱩᱠᱤᱱᱟᱜ ᱪᱮᱫ ᱵᱚᱱ ᱪᱤᱠᱟᱹᱭᱟ ᱥᱮ ᱢᱤᱫᱴᱟᱝ ᱰᱮᱴ ᱦᱟᱸᱜ ᱵᱚᱱ ᱜᱤᱰᱤᱭᱟ᱾ ᱛᱟᱦᱚᱞᱮ ᱵᱤᱪᱟᱹᱨ ᱵᱟᱠᱷᱨᱟ ᱢᱤᱫ ᱫᱤᱱ ᱟᱵᱮᱱ ᱢᱟᱞᱠᱟᱨ ᱠᱤᱱ ᱰᱮᱴ ᱮᱢᱚᱜ ᱵᱮᱱ ᱡᱮ ᱚᱠᱟ ᱦᱤᱞᱳᱜ ᱟᱵᱮᱱ ᱵᱮᱱ ᱚᱱᱟ ᱵᱤᱪᱟᱹᱨ ᱫᱩᱯᱲᱩᱵ ᱵᱮᱱ ᱦᱚᱦᱚ ᱫᱟᱲᱮᱭᱟᱜᱼᱟ᱾ ᱛᱟᱦᱚᱞᱮ ᱟᱹᱞᱤᱧ ᱫᱚᱞᱤᱧ ᱢᱮᱱ ᱠᱮᱫᱟ, ᱦᱮᱸ ᱜᱚᱢᱠᱮ, ᱛᱟᱦᱚᱞᱮ ᱞᱤᱧ ᱰᱮᱴ ᱞᱤᱧ ᱮᱢᱚᱜᱼᱟ, ᱛᱟᱦᱚᱞᱮ ᱠᱟᱹᱴᱤᱡ ᱱᱟᱥᱮᱱᱟᱜ ᱪᱤᱱᱛᱟᱹ ᱦᱚᱪᱚ ᱟᱹᱞᱤᱧ ᱯᱮ᱾ ᱟᱨ ᱚᱸᱰᱮ ᱵᱤᱪᱟᱹᱨ ᱫᱩᱯᱲᱩᱵ ᱨᱮ ᱟᱹᱞᱤᱧ ᱪᱮᱫ ᱠᱚ ᱡᱚᱜᱟᱲ ᱡᱚᱱᱛᱨᱚ ᱟᱯᱮᱭᱟᱜ ᱟᱫᱮᱥ ᱥᱮ ᱟᱨ ᱟᱯᱮᱭᱟᱜ ᱤᱭᱟᱹ, ᱢᱟᱱᱮ ᱟᱫᱮᱥ ᱛᱟᱯᱮ ᱡᱮ ᱪᱮᱫ ᱠᱚ ᱪᱤᱠᱟᱹ ᱞᱟᱜᱟᱜᱼᱟ ᱟᱯᱮ ᱯᱟᱨᱜᱟᱱᱟ ᱜᱚᱢᱠᱮᱭᱟᱜ ᱥᱮ ᱟᱛᱳ ᱦᱚᱲᱟᱜ, ᱚᱱᱟ ᱠᱚ ᱪᱮᱫ ᱠᱚ ᱪᱤᱠᱟᱹ ᱞᱟᱜᱟᱣ ᱞᱤᱧᱟᱹ ᱟᱹᱞᱤᱧ ᱢᱟᱞᱠᱟᱨ, ᱚᱱᱟ ᱠᱚ ᱠᱟᱹᱴᱤᱡ ᱞᱟᱹᱭ ᱵᱩᱡᱽ ᱟᱹᱞᱤᱧ ᱯᱮ᱾ ᱟᱨ ᱟᱹᱞᱤᱧ ᱛᱟᱦᱚᱞᱮ ᱤᱱᱟᱹ ᱦᱤᱞᱳᱜ ᱥᱟᱹᱛ ᱥᱟᱯᱲᱟᱣ ᱞᱤᱧ ᱛᱟᱦᱮᱱᱟ ᱟᱨ ᱫᱤᱱ ᱞᱤᱧ ᱜᱤᱰᱤᱭᱟ᱾ ᱟᱫᱚ ᱠᱚ ᱞᱟᱹᱭ ᱟᱫ ᱞᱤᱧᱟ ᱡᱚᱛᱚ ᱠᱤᱪᱷᱩ᱾ ᱛᱟᱦᱚᱞᱮ ᱟᱹᱞᱤᱧ ᱦᱚᱸᱞᱤᱧ ᱢᱮᱱ ᱠᱮᱫᱟ, ᱴᱷᱤᱠ ᱜᱮᱭᱟ ᱛᱟᱦᱚᱞᱮ᱾ ᱤᱱᱟᱹ ᱦᱤᱞᱳᱜ ᱫᱚ ᱚᱱᱟ ᱠᱚ ᱠᱩᱞᱤ ᱵᱟᱲᱟ, ᱵᱩᱡᱽ ᱵᱟᱲᱟ ᱠᱟᱛᱮᱫ ᱜᱮ ᱯᱟᱨᱜᱟᱱᱟ ᱜᱚᱢᱠᱮ ᱴᱷᱮᱡ ᱠᱷᱚᱡ ᱫᱚ ᱚᱲᱟᱜ ᱞᱮ ᱦᱮᱡ ᱮᱱᱟ᱾ ᱚᱱᱟ ᱛᱟᱭᱚᱢ ᱟᱨᱚ ᱢᱤᱫ ᱫᱷᱟᱣ ᱞᱮ ᱪᱟᱞᱟᱣ ᱮᱱᱟ᱾ ᱪᱟᱞᱟᱣ ᱠᱟᱛᱮᱫ ᱯᱟᱨᱜᱟᱱᱟ ᱜᱚᱢᱠᱮ ᱴᱷᱮᱱ, ᱢᱟᱱᱮ ᱟᱹᱛᱩ ᱨᱮᱱ ᱦᱚᱲ ᱟᱨ ᱢᱟᱹᱡᱷᱤ ᱢᱮᱥᱟ ᱟᱨᱚ ᱢᱤᱫ ᱫᱤᱱ ᱞᱮ ᱪᱟᱞᱟᱣ ᱮᱱᱟ ᱯᱟᱨᱜᱟᱱᱟ ᱴᱷᱮᱱ᱾ ᱟᱨ ᱪᱟᱞᱟᱣ ᱠᱟᱛᱮᱫ ᱞᱮ ᱵᱩᱡᱽ ᱠᱮᱫᱟ ᱡᱮ, ᱜᱚᱢᱠᱮ, ᱟᱹᱞᱤᱧ ᱫᱚ ᱫᱤᱱ ᱞᱤᱧ ᱮᱢᱚᱜᱼᱟ ᱛᱮᱦᱮᱧ ᱫᱚ᱾ ᱯᱟᱨᱜᱟᱱᱟ ᱜᱚᱢᱠᱮᱭ ᱢᱮᱱ ᱠᱮᱫᱟ, ᱦᱮᱸ, ᱫᱤᱱ ᱵᱮᱱ ᱮᱢᱚᱜᱼᱟ, ᱛᱟᱦᱚᱞᱮ ᱞᱟᱹᱭ ᱵᱮᱱ ᱚᱠᱟ ᱫᱤᱱ? ᱟᱫᱚ ᱚᱱᱟ ᱫᱤᱱ ᱫᱚ ᱛᱟᱦᱮᱸ ᱠᱟᱱᱟ ᱤᱝᱨᱮᱡᱤ ᱛᱮ 26 ᱡᱩᱞᱟᱭ, ᱟᱹᱞᱤᱧᱟᱜ ᱢᱚᱱᱮ ᱦᱩᱭᱩᱜ ᱠᱟᱱᱟ 26 ᱡᱩᱞᱟᱭ᱾ ᱟᱪᱪᱷᱟ, ᱱᱚᱰᱮ ᱠᱟᱹᱴᱤᱡ ᱤᱧ ᱠᱩᱞᱤ ᱢᱮᱭᱟ, ᱦᱚᱸᱜᱼᱚᱭ ᱡᱮ ᱫᱤᱱ ᱵᱮᱱ ᱮᱢ ᱮᱱᱟ, ᱚᱱᱟ ᱫᱚ ᱵᱟᱱᱟᱨ ᱢᱟᱞᱠᱟᱨ ᱜᱟᱞᱢᱟᱨᱟᱣ ᱠᱟᱛᱮᱫ ᱜᱮ ᱚᱱᱟ ᱫᱤᱱ ᱵᱮᱱ ᱮᱢ ᱮᱱᱟ? ᱦᱮᱸ, ᱱᱚᱣᱟ ᱫᱚ ᱟᱹᱞᱤᱧ ᱵᱟᱱᱟᱨ ᱢᱟᱞᱠᱟᱨ ᱜᱮᱞᱤᱧ ᱜᱟᱞᱢᱟᱨᱟᱣ ᱜᱚᱴᱟ ᱠᱮᱫᱟ ᱡᱮ ᱚᱠᱟ ᱦᱤᱞᱳᱜ ᱞᱟᱝ ᱫᱤᱱ ᱟᱠᱚᱣᱟ᱾ ᱟᱪᱪᱷᱟ, ᱢᱟᱱᱮ ᱵᱩᱡᱩᱜ ᱠᱟᱱᱟ ᱡᱮ ᱵᱟᱱᱟᱨ ᱢᱟᱞᱠᱟᱨ ᱜᱮ ᱩᱱ ᱥᱚᱢᱚᱭ ᱫᱚ ᱢᱤᱫᱴᱮᱱ ᱠᱟᱛᱷᱟ ᱮᱯᱮᱢ ᱪᱟᱯᱟᱞ ᱫᱚ ᱦᱩᱭᱩᱜ ᱠᱟᱱ ᱛᱟᱵᱮᱱ ᱛᱟᱦᱮᱸᱫ ᱜᱮ, ᱮᱠᱫᱚᱢ, ᱡᱮ ᱪᱮᱫ ᱞᱮᱠᱟᱨᱮ ᱱᱚᱣᱟ ᱠᱟᱹᱢᱤ ᱞᱟᱝ ᱠᱟᱹᱢᱤᱭᱟ ᱢᱮᱱᱛᱮ᱾ ᱦᱮᱸ, ᱟᱹᱞᱤᱧ ᱫᱚ ᱡᱮ ᱠᱟᱹᱭ ᱢᱟ ᱵᱟᱱᱟ ᱦᱚᱲᱟᱜ ᱜᱮ ᱦᱩᱭ ᱟᱠᱟᱱ, ᱟᱢ ᱨᱮᱱ ᱫᱚ ᱠᱩᱲᱤ, ᱤᱧ ᱨᱮᱱ ᱫᱚ ᱠᱚᱲᱟ, ᱫᱩᱥᱤ ᱫᱚ ᱵᱟᱱᱟ ᱦᱚᱲ ᱥᱚᱢᱟᱱ ᱜᱮ᱾ ᱛᱟᱦᱚᱞᱮ ᱟᱞᱟᱝ ᱪᱮᱫ ᱞᱟᱝ ᱪᱤᱠᱟᱹᱭᱟ? ᱛᱟᱦᱚᱞᱮ ᱟᱹᱞᱤᱧ ᱫᱚ ᱡᱚᱛᱚ ᱠᱟᱛᱷᱟ ᱜᱮᱞᱤᱧ ᱮᱯᱮᱢ ᱪᱟᱯᱟᱞᱚᱜ ᱠᱟᱱ ᱛᱟᱦᱮᱸᱫ, ᱟᱨ ᱟᱹᱞᱤᱧ ᱢᱚᱫᱽᱫᱷᱮ ᱨᱮ ᱡᱟᱦᱟᱸ ᱢᱤᱫᱴᱟᱝ ᱠᱚᱢᱯᱨᱳᱢᱟᱭᱤᱡᱽ ᱦᱩᱭᱩᱜ ᱠᱟᱱ ᱛᱟᱦᱮᱸᱫ, ᱡᱮ ᱡᱟᱦᱟᱸ ᱜᱮ ᱱᱩᱠᱩ ᱵᱟᱨᱚᱠᱷᱟᱹᱱᱤ ᱨᱮᱱ ᱥᱮ ᱥᱚᱢᱟᱡᱽ ᱨᱮᱱ ᱦᱚᱲ ᱡᱟᱦᱟᱸ ᱜᱮᱠᱚ ᱢᱮᱛᱟᱞᱟᱝᱟ, ᱚᱱᱟ ᱜᱮᱞᱟᱝ ᱟᱸᱡᱚᱢᱟ, ᱱᱤᱛ ᱫᱚ ᱟᱞᱟᱝ ᱫᱚ ᱵᱟᱱᱟ ᱦᱚᱲ ᱜᱮᱞᱟᱝ ᱫᱩᱥᱤ ᱟᱠᱟᱱᱟ, ᱱᱚᱝᱠᱟ ᱢᱤᱫᱴᱟᱝ ᱞᱤᱧ ᱠᱚᱢᱯᱨᱳᱢᱟᱭᱤᱡᱚᱜ ᱠᱟᱱ ᱛᱟᱦᱮᱸᱫ᱾ ᱟᱪᱪᱷᱟ, ᱛᱟᱦᱚᱞᱮ ᱢᱟᱱᱮ ᱱᱚᱰᱮ ᱵᱟᱲᱟᱭᱚᱜ ᱠᱟᱱᱟ ᱡᱮ ᱟᱵᱮᱱ ᱫᱚ ᱵᱟᱱᱟ ᱦᱚᱲ ᱜᱮᱵᱮᱱ ᱪᱮᱥᱴᱟ ᱞᱮᱜᱼᱟ ᱡᱟᱛᱮ ᱱᱩᱠᱤᱱ ᱡᱟᱦᱟᱸᱭ ᱜᱤᱫᱽᱨᱟᱹ ᱠᱤᱱ ᱠᱟᱹᱭ ᱟᱠᱟᱫ ᱫᱚ, ᱦᱳᱭ, ᱱᱚᱣᱟ ᱡᱟᱛᱮ ᱪᱤᱠᱟᱹᱲ ᱨᱩᱣᱟᱹᱲᱚᱜ ᱢᱟ᱾ ᱦᱮᱸ, ᱪᱤᱠᱟᱹᱲ ᱨᱩᱣᱟᱹᱲᱚᱜ ᱢᱟ, ᱥᱮ ᱟᱵᱚ ᱥᱚᱢᱟᱡᱽ ᱛᱟᱞᱟᱛᱮ ᱡᱟᱦᱟᱸ ᱞᱮᱠᱟ ᱢᱮᱱᱟᱜ ᱛᱟᱵᱚᱱᱟ ᱟᱹᱱ ᱟᱹᱨᱤ ᱟᱹᱨᱤᱪᱟᱹᱞᱤ, ᱡᱟᱦᱟᱸ ᱫᱚ ᱟᱸᱡᱚᱢ ᱵᱟᱲᱟ ᱧᱮᱞ ᱵᱟᱲᱟ ᱦᱩᱭ ᱟᱠᱟᱱᱟ ᱡᱮ ᱟᱵᱚ ᱱᱚᱣᱟ ᱴᱚᱴᱷᱟ ᱨᱮ ᱥᱮ ᱟᱵᱚ ᱱᱚᱣᱟ ᱟᱨᱚ ᱮᱴᱟᱜ ᱡᱮᱞᱟ ᱠᱚᱨᱮ ᱥᱮ ᱮᱴᱟᱜ ᱯᱚᱱᱚᱛ ᱠᱚᱨᱮ ᱡᱮ ᱱᱚᱝᱠᱟ ᱯᱟᱹᱨᱤᱥ ᱯᱟᱹᱨᱤᱥ ᱵᱟᱯᱞᱟ ᱦᱩᱭ ᱟᱠᱟᱱᱟ, ᱛᱟᱦᱚᱞᱮ ᱩᱱᱠᱩ ᱠᱚ ᱥᱚᱝᱥᱟᱨ ᱠᱟᱛᱮᱫ ᱠᱚ ᱡᱚᱢ ᱮᱫᱟ, ᱛᱮᱦᱮᱧ ᱧᱮᱞ ᱦᱩᱭᱩᱜ ᱠᱟᱱᱟ, ᱵᱟᱰᱟᱭ ᱦᱩᱭᱩᱜ ᱠᱟᱱᱟ᱾ ᱟᱫᱚ ᱟᱹᱞᱤᱧ ᱫᱚ ᱱᱤᱭᱟᱹ ᱜᱮᱞᱤᱧ ᱟᱥᱚᱜ ᱠᱟᱱ ᱛᱟᱦᱮᱸᱫ ᱡᱮ ᱦᱚᱭᱛᱳ ᱱᱩᱠᱤᱱ ᱦᱚᱸ ᱚᱱᱠᱟ ᱜᱮ ᱥᱚᱝᱥᱟᱨ ᱠᱟᱛᱮᱫ ᱠᱤᱱ ᱡᱚᱢᱟ ᱟᱨ ᱚᱱᱟ ᱨᱮᱱᱟᱜ ᱦᱚᱭᱛᱳ ᱢᱤᱫᱴᱟᱝ ᱥᱩᱨᱟᱹᱦᱟ ᱰᱟᱦᱟᱨ ᱦᱟᱸᱜ ᱯᱟᱨᱜᱟᱱᱟ ᱜᱚᱢᱠᱮ ᱠᱚ ᱮᱢᱟᱞᱤᱧᱟ ᱟᱨ ᱟᱹᱞᱤᱧᱟᱜ ᱦᱩᱭ ᱯᱟᱨᱚᱢᱚᱜ ᱛᱟᱹᱞᱤᱧᱟ᱾ ᱚᱱᱟ ᱟᱥᱟ ᱠᱟᱛᱮᱫ ᱜᱮ ᱟᱹᱞᱤᱧ ᱫᱚᱞᱤᱧ, ᱢᱟᱱᱮ, ᱡᱮᱢᱚᱱ ᱠᱚ ᱟᱫᱮᱥ ᱟᱹᱞᱤᱧ ᱠᱟᱱ ᱛᱟᱦᱮᱸᱫ, ᱡᱮᱢᱚᱱ ᱠᱚ ᱢᱮᱛᱟᱣᱟᱞᱤᱧ ᱠᱟᱱ ᱛᱟᱦᱮᱸᱫ ᱱᱩᱠᱩ ᱟᱹᱛᱩ ᱢᱚᱬᱮ ᱦᱚᱲ ᱟᱨ ᱯᱟᱨᱜᱟᱱᱟ ᱜᱚᱢᱠᱮ ᱠᱚ, ᱟᱹᱞᱤᱧ ᱫᱚ ᱴᱷᱤᱠ ᱚᱱᱠᱟ ᱜᱮᱞᱤᱧ ᱠᱟᱹᱢᱤ ᱤᱫᱤᱭᱮᱫ ᱛᱟᱦᱮᱸᱫ᱾ ᱦᱳᱭ, ᱟᱨ ᱢᱟᱱᱮ ᱱᱚᱣᱟ ᱦᱚᱸ ᱵᱟᱲᱟᱭᱚᱜ ᱠᱟᱱᱟ ᱡᱮ ᱵᱟᱱᱟᱨ ᱯᱟᱥᱴᱟ ᱜᱮ ᱠᱤᱱᱛᱩ ᱠᱩᱥᱤ ᱠᱩᱯᱩᱥᱤ ᱜᱮᱯᱮ ᱛᱟᱦᱮᱸ ᱠᱟᱱᱟ, ᱱᱚᱣᱟ ᱡᱩᱫᱤ ᱡᱩᱛᱩᱜ ᱠᱷᱟᱡ ᱫᱚ ᱥᱟᱶᱛᱟ ᱞᱮᱠᱟᱛᱮ᱾ ᱦᱮᱸ, ᱡᱩᱫᱤ ᱡᱩᱛᱩᱜ ᱠᱷᱟᱡ ᱫᱚ ᱵᱟᱱᱟᱨ ᱯᱟᱦᱴᱟ ᱜᱮ ᱠᱩᱥᱤ ᱠᱩᱯᱩᱥᱤ ᱜᱮᱞᱤᱧ ᱛᱟᱦᱮᱸ ᱠᱟᱱᱟ, ᱡᱮ ᱡᱩᱛᱩᱜ ᱠᱷᱟᱡ ᱫᱚ᱾ ᱟᱨ ᱡᱩᱫᱤ ᱵᱟᱝ ᱡᱩᱛᱩᱜ ᱛᱟᱵᱚᱱᱟ, ᱛᱟᱦᱚᱞᱮ ᱟᱵᱚ ᱥᱚᱢᱟᱡᱽ ᱨᱮ ᱟᱹᱨᱤᱪᱟᱹᱞᱤ ᱡᱟᱦᱟᱸ ᱞᱮᱠᱟ ᱢᱮᱱᱟᱜᱼᱟ, ᱱᱩᱠᱤᱱᱟᱜ ᱥᱟᱡᱟ ᱪᱮᱫ ᱦᱩᱭᱩᱜᱼᱟ ᱥᱮ ᱚᱲᱟᱜ ᱢᱟᱞᱠᱟᱨ ᱠᱚᱣᱟᱜ ᱥᱟᱡᱟ ᱫᱚ ᱪᱮᱫ ᱦᱩᱭᱩᱜᱼᱟ ᱥᱮ ᱱᱩᱠᱩᱣᱟᱜ ᱫᱚᱱᱰᱚ ᱫᱚ ᱪᱮᱫ ᱦᱩᱭᱩᱜᱼᱟ, ᱛᱟᱦᱚᱞᱮ ᱚᱱᱠᱟ ᱦᱩᱭᱩᱜᱼᱟ᱾ ᱮᱠᱷᱚᱱ ᱜᱤᱫᱽᱨᱟᱹ ᱢᱟᱠᱤᱱ ᱵᱷᱩᱞ ᱟᱠᱟᱫ, ᱚᱱᱟ ᱢᱟ ᱟᱫᱚ ᱟᱹᱞᱤᱧ ᱢᱚᱛᱚ ᱛᱮᱢᱟ ᱵᱟᱹᱞᱤᱧ ᱵᱮᱥ ᱨᱩᱣᱟᱹᱲ ᱫᱟᱲᱮᱭᱟᱜᱼᱟ᱾ ᱵᱷᱩᱞᱟᱜ ᱫᱚ ᱵᱷᱩᱞ ᱯᱟᱨᱚᱢ ᱟᱠᱟᱱᱟ, ᱟᱹᱛᱩ ᱟᱠᱟᱱ, ᱟᱹᱛᱩ ᱪᱟᱞᱟᱣ ᱫᱟᱜ ᱟᱠᱟᱱ, ᱫᱟᱜ ᱞᱮᱠᱟ ᱟᱹᱛᱩ ᱪᱟᱞᱟᱣ ᱟᱠᱟᱱᱟ, ᱚᱱᱟ ᱟᱹᱛᱩ ᱫᱟᱜ ᱫᱚ ᱟᱨ ᱫᱚᱦᱲᱟ ᱛᱚ ᱟᱨ ᱵᱟᱝ ᱨᱩᱣᱟᱹᱲᱟ᱾ ᱟᱫᱚ ᱛᱟᱦᱚᱞᱮ ᱟᱹᱞᱤᱧ ᱫᱚ ᱚᱱᱠᱟᱞᱤᱧ ᱢᱚᱱᱮ ᱟᱠᱟᱫᱟ, ᱡᱟᱦᱟᱸ ᱞᱮᱠᱟ ᱠᱚ ᱦᱚᱨ ᱰᱟᱦᱟᱨ ᱠᱚ ᱩᱫᱩᱜ ᱟᱹᱞᱤᱧᱟ, ᱡᱟᱦᱟᱸ ᱞᱮᱠᱟ ᱟᱹᱞᱤᱧ ᱱᱚᱰᱮ ᱥᱚᱢᱟᱡᱽ ᱛᱚᱨᱚᱯ ᱥᱮᱫ ᱠᱷᱚᱱ ᱡᱟᱦᱟᱸ ᱞᱮᱠᱟ ᱟᱹᱞᱤᱧ ᱢᱤᱫᱴᱟᱝ ᱥᱩᱨᱟᱦᱟ ᱦᱚᱨ ᱰᱟᱦᱟᱨ ᱱᱟᱯᱟᱭ ᱛᱮ ᱛᱟᱦᱮᱱ ᱨᱮᱱᱟᱜ ᱵᱮᱥ ᱰᱟᱦᱟᱨ ᱠᱚ ᱩᱫᱩᱜ ᱟᱹᱞᱤᱧᱟ, ᱟᱹᱞᱤᱧ ᱫᱚ ᱚᱱᱟ ᱛᱮᱜᱮᱞᱤᱧ ᱛᱟᱲᱟᱢᱟ᱾ ᱟᱪᱪᱷᱟ, ᱟᱫᱚ ᱡᱟᱦᱟᱸ ᱫᱤᱱ ᱵᱮᱱ ᱮᱢ ᱮᱱᱟ, ᱛᱟᱨᱯᱚᱨᱮ ᱪᱮᱫ ᱪᱮᱠᱟᱭᱮᱱᱟ? ᱫᱤᱱ ᱞᱤᱧ ᱮᱢ ᱮᱱᱟ, ᱫᱤᱱ ᱫᱚ ᱦᱟᱸᱜ ᱚᱱᱮᱞᱤᱧ ᱞᱟᱹᱭ ᱟᱵᱮᱱ ᱠᱟᱱ 26 ᱡᱩᱞᱟᱭ᱾ ᱛᱟᱦᱚᱞᱮ ᱥᱤᱭᱳᱨ ᱫᱚ ᱵᱟᱹᱞᱤᱧ ᱫᱤᱥᱟᱹᱭᱮᱫᱟ ᱜᱚᱢᱠᱮ, ᱛᱚᱵᱮ ᱦᱳᱭᱛᱳ ᱚᱱᱩᱢᱟᱱᱤᱠ ᱦᱩᱭ ᱫᱟᱲᱮᱭᱟᱜᱼᱟ 26 ᱡᱩᱞᱟᱭ 2023, 26 ᱡᱩᱞᱟᱭ᱾ ᱟᱪᱪᱷᱟ, ᱤᱱᱟᱹ ᱦᱤᱞᱳᱜ ᱡᱚᱛᱚ ᱦᱚᱲ ᱜᱮ ᱟᱵᱚᱨᱮᱱ ᱟᱛᱳ ᱦᱚᱲ ᱦᱚᱸ, ᱟᱹᱞᱤᱧ ᱫᱚ ᱢᱤᱫᱴᱟᱝ ᱥᱮᱛᱟᱜ ᱨᱮ ᱟᱛᱳ ᱰᱟᱠ ᱞᱤᱧ ᱦᱚᱦᱚ ᱟᱠᱟᱫᱟ ᱡᱮ, "ᱢᱟ ᱜᱚᱢᱠᱮ, ᱱᱚᱝᱠᱟ ᱯᱟᱨᱜᱟᱱᱟ ᱜᱚᱢᱠᱮ ᱛᱮᱦᱮᱧ ᱮ ᱦᱤᱡᱩᱜ ᱠᱟᱱ ᱛᱟᱵᱚᱱᱟ, ᱡᱚᱛᱚ ᱦᱚᱲ ᱜᱮ ᱛᱟᱦᱚᱞᱮ ᱠᱩᱞᱦᱤ ᱢᱩᱪᱟᱹᱫ ᱚᱱᱟ ᱢᱤᱫᱴᱟᱝ ᱟᱞᱮᱭᱟᱜ ᱵᱚᱞ ᱠᱷᱮᱞᱳᱰ ᱜᱚᱰᱟ ᱢᱮᱱᱟᱜᱼᱟ, ᱛᱟᱦᱮᱸ ᱠᱟᱱᱟ, ᱱᱮᱛᱟᱨ ᱫᱚ ᱵᱟᱹᱱᱩᱜᱼᱟ, ᱫᱟᱨᱮ ᱠᱚᱠᱚ ᱨᱚᱦᱚᱭ ᱟᱠᱟᱫᱟ, ᱛᱟᱦᱚᱞᱮ ᱚᱱᱟ ᱜᱚᱰᱟ ᱨᱮᱜᱮ ᱞᱮ ᱴᱷᱟᱶ ᱫᱚ ᱮᱢ ᱦᱩᱭᱱᱟ ᱡᱮ ᱱᱚᱰᱮ ᱜᱮᱵᱚᱱ ᱡᱚᱛᱚ ᱦᱚᱲ ᱵᱚᱱ ᱡᱟᱨᱣᱟᱜ ᱛᱟᱵᱚᱱᱟ᱾ ᱟᱨ ᱡᱟᱦᱟᱸ ᱛᱤᱱᱟᱹᱜ ᱡᱟᱦᱟᱸ ᱫᱚ ᱯᱟᱨᱜᱟᱱᱟ ᱜᱚᱢᱠᱮ ᱚᱸᱰᱮ ᱠᱷᱚᱱᱮ ᱢᱮᱱ ᱵᱷᱮᱡᱟ ᱟᱠᱟᱫᱟ ᱡᱮ ᱠᱟᱹᱴᱤᱡ ᱚᱸᱰᱮ ᱢᱤᱫᱴᱟᱝ ᱫᱩᱲᱩᱵ ᱛᱤᱸᱜᱩ ᱨᱮᱱᱟᱜ ᱡᱟᱭᱜᱟ ᱯᱮ ᱵᱮᱵᱚᱥᱛᱟ ᱠᱟᱛᱟ ᱵᱚᱱᱟ, ᱦᱚᱭᱛᱳ ᱛᱤᱨᱯᱟᱹᱞ ᱢᱤᱨᱯᱟᱹᱞ ᱠᱚ ᱴᱟᱸᱜᱟ ᱴᱟᱺᱜᱤ ᱨᱮᱱᱟᱜ ᱵᱮᱵᱚᱥᱛᱟ᱾ ᱟᱪᱪᱷᱟ, ᱴᱷᱤᱠ ᱜᱮᱭᱟ, ᱚᱱᱟ ᱠᱚ ᱟᱹᱞᱤᱧ ᱫᱚᱞᱤᱧ ᱠᱚᱨᱟᱣ ᱠᱟᱫᱟ, ᱟᱛᱳ ᱦᱚᱲ ᱦᱚᱸ ᱡᱚᱛᱚ ᱦᱚᱲ ᱞᱤᱧ ᱞᱟᱹᱭ ᱟᱠᱟᱫ ᱠᱚᱣᱟ᱾ ᱛᱟᱦᱚᱞᱮ ᱵᱮᱲᱟ ᱫᱚ ᱛᱟᱦᱮᱸ ᱠᱟᱱᱟ ᱢᱚᱴᱟᱢᱩᱴᱤ ᱳᱭ 11ᱴᱟ ᱥᱮᱫ ᱴᱟᱭᱤᱢ ᱚᱠᱛᱚ ᱫᱚ᱾ ᱛᱟᱦᱚᱞᱮ 11ᱴᱟ ᱴᱟᱭᱤᱢ ᱛᱮ ᱯᱟᱨᱜᱟᱱᱟ ᱜᱚᱢᱠᱮ ᱯᱞᱟᱥ ᱟᱨᱚ ᱱᱚᱣᱟ 40ᱴᱤ ᱟᱛᱳ ᱨᱮᱱ ᱢᱟᱹᱡᱷᱤ ᱢᱟᱯᱟᱡᱷᱤ ᱡᱟᱦᱟᱸ ᱛᱤᱱᱟᱹᱜ ᱜᱮ ᱟᱨ ᱟᱛᱳ ᱢᱚᱬᱮ ᱦᱚᱲ ᱠᱚ, ᱢᱟᱹᱡᱷᱤ ᱦᱚᱯᱚᱱ ᱠᱚ ᱥᱮᱴᱮᱨ ᱠᱟᱛᱮᱫ ᱠᱚ ᱛᱟᱦᱮᱸ ᱠᱟᱱᱟ᱾ ᱟᱨ ᱟᱹᱞᱤᱧ ᱵᱟᱱᱟᱨ ᱢᱟᱞᱠᱟᱨ ᱟᱨ ᱟᱛᱳ ᱨᱮᱱ ᱟᱞᱮ ᱥᱟᱱᱟᱢ ᱦᱚᱲ ᱟᱨ ᱟᱛᱳ ᱢᱟᱹᱡᱷᱤ ᱡᱚᱛᱚ ᱞᱮ ᱫᱩᱲᱩᱵ ᱢᱤᱫ ᱟᱠᱟᱱᱟ᱾ ᱫᱩᱲᱩᱵ ᱢᱤᱫ ᱛᱮ ᱚᱸᱰᱮ ᱢᱤᱫ ᱢᱤᱫ ᱛᱮ ᱡᱟᱭᱦᱳᱠ ᱡᱚᱛᱚ ᱦᱚᱲ ᱠᱚ ᱥᱚᱦᱚᱨ ᱥᱮᱴᱮᱨ ᱠᱟᱱᱟ, ᱡᱟᱨᱣᱟ ᱴᱷᱤᱠ ᱠᱟᱛᱮᱫ ᱡᱮᱢᱚᱱ ᱵᱤᱪᱟᱹᱨ ᱵᱚᱱ ᱮᱛᱚᱦᱚᱵᱟ ᱥᱮ ᱵᱤᱪᱟᱹᱨ ᱠᱚᱨᱮᱱᱟᱜ ᱡᱟᱦᱟᱸ ᱠᱟᱹᱢᱤ ᱦᱚᱨᱟ ᱢᱮᱱᱟᱜᱼᱟ, ᱚᱱᱟ ᱢᱤᱫᱴᱟᱝ ᱮᱦᱚᱵ ᱨᱮᱱᱟᱜ ᱠᱟᱹᱢᱤ ᱦᱚᱨᱟ ᱮᱦᱚᱵ ᱢᱟᱱᱮ ᱥᱩᱨᱩᱭᱮᱱᱟ ᱟᱨᱠᱤ, ᱵᱤᱪᱟᱹᱨ ᱨᱮᱱᱟᱜ ᱠᱟᱹᱢᱤ ᱦᱚᱨᱟ ᱮᱦᱚᱵ ᱥᱩᱨᱩᱭᱮᱱᱟ᱾ ᱟᱫᱚ ᱥᱩᱨᱩᱭᱮᱱ ᱛᱟᱭᱚᱢ ᱯᱨᱚᱛᱷᱚᱢ ᱨᱮᱫᱚ ᱠᱚ ᱞᱟᱹᱭ ᱠᱮᱫᱟ ᱡᱮ ᱢᱟ ᱮᱱᱠᱷᱟᱱ ᱵᱩᱲᱦᱤᱰᱤ ᱟᱛᱳ ᱨᱮ ᱱᱚᱝᱠᱟ ᱯᱟᱹᱨᱤᱥ ᱯᱟᱹᱨᱤᱥ ᱜᱟᱞᱢᱟᱨᱟᱣ ᱮᱛᱚᱦᱚᱵᱚᱜ ᱠᱟᱱᱟ᱾ ᱟᱫᱚ ᱱᱤᱛᱚᱜ ᱫᱚ ᱢᱟᱲᱟᱝ ᱛᱮ ᱠᱚᱲᱟ ᱟᱯᱟᱛ ᱡᱟᱦᱟᱸᱭ ᱠᱟᱱᱟᱭ᱾ ᱟᱪᱪᱷᱟ, ᱟᱫᱚ ᱱᱚᱰᱮ ᱦᱚᱸ ᱱᱟᱥᱮ ᱞᱤᱧ ᱠᱩᱞᱤ ᱞᱮᱵᱮᱱ ᱜᱮ᱾ ᱦᱮᱸ᱾ ᱟᱫᱚ ᱱᱚᱣᱟ ᱫᱩᱲᱩᱵ ᱨᱮᱜᱮ ᱠᱤ ᱱᱩᱭ ᱵᱟᱣᱨᱤᱫᱟᱥ ᱜᱚᱢᱠᱮ ᱡᱟᱦᱟᱸᱭ ᱯᱟᱨᱜᱟᱱᱟ ᱵᱟᱵᱟ, ᱱᱚᱣᱟ ᱫᱩᱲᱩᱵ ᱨᱮᱜᱮ ᱫᱤᱥᱚᱢ ᱦᱚᱲ ᱪᱤᱴᱷᱤ ᱯᱮ ᱮᱢᱟᱫ ᱠᱚ ᱛᱟᱦᱮᱸ ᱠᱟᱱᱟ? ᱚᱱᱟ ᱫᱩᱲᱩᱵ ᱨᱮᱫᱚ ᱯᱟᱨᱜᱟᱱᱟ ᱜᱚᱢᱠᱮᱭ ᱵᱟᱰᱟᱭᱟ ᱚᱱᱟ ᱫᱚ, ᱚᱠᱟ ᱞᱮᱠᱟ ᱠᱟᱛᱮᱫ ᱢᱟᱱᱮ ᱩᱱᱤ ᱡᱟᱨᱣᱟ ᱞᱮᱫ ᱠᱚᱣᱟ ᱦᱚᱲ, ᱚᱱᱟ ᱫᱚ ᱵᱟᱣᱨᱤᱫᱟᱥ ᱢᱟᱱᱰᱤ ᱜᱚᱢᱠᱮ ᱜᱮᱭ ᱞᱟᱹᱭ ᱫᱟᱲᱮᱭᱟᱜᱼᱟ᱾ ᱠᱟᱨᱚᱱ ᱩᱱᱤ ᱫᱚᱭ ᱞᱟᱹᱭ ᱞᱮᱫᱟ, ᱟᱵᱮᱱ ᱡᱟᱦᱟᱸ ᱦᱤᱞᱳᱜ ᱰᱮᱴ ᱵᱮᱱ ᱮᱢᱚᱜᱼᱟ, ᱡᱟᱦᱟᱸ ᱦᱤᱞᱳᱜ ᱟᱞᱮ ᱞᱮ ᱥᱮᱱᱚᱜᱼᱟ, ᱤᱧ ᱫᱚ ᱮᱠᱞᱟ ᱫᱚ ᱵᱟᱹᱧ ᱥᱮᱱᱚᱜᱼᱟ, ᱤᱧ ᱫᱚ ᱱᱚᱣᱟ 12 ᱠᱷᱟᱱᱤ ᱢᱟᱹᱡᱷᱤ ᱡᱟᱦᱟᱸ ᱯᱟᱨᱜᱟᱱᱟ ᱢᱚᱦᱚᱞ ᱵᱚᱱ ᱢᱮᱛᱟᱜ ᱠᱟᱱᱟ, ᱟᱨ ᱤᱧ ᱫᱚ ᱪᱟᱹᱴᱟᱹᱭ ᱯᱟᱨᱜᱟᱱᱟ ᱠᱟᱹᱱᱟᱹᱧ, ᱛᱚ ᱤᱧ ᱫᱚ 40ᱴᱤ ᱟᱛᱳ ᱨᱮᱱ ᱢᱟᱹᱡᱷᱤ ᱟᱨ ᱡᱟᱜᱮ ᱢᱟᱹᱡᱷᱤ ᱦᱚᱯᱚᱱ ᱥᱟᱶ ᱛᱮᱜᱮᱧ ᱥᱚᱦᱚᱨ ᱥᱮᱴᱮᱨᱚᱜ ᱛᱟᱵᱮᱱᱟ᱾ ᱟᱵᱮᱱ ᱫᱚ ᱠᱷᱟᱹᱞᱤ ᱚᱸᱰᱮ ᱟᱛᱳ ᱨᱮᱱ ᱦᱚᱲ ᱟᱨ ᱟᱵᱮᱱ ᱵᱟᱱᱟᱨ ᱢᱟᱞᱠᱟᱨ ᱩᱯᱚᱥᱛᱷᱤᱛ ᱵᱮᱱ ᱛᱟᱦᱮᱱᱟ᱾ ᱟᱪᱪᱷᱟ, ᱦᱚᱸ, ᱢᱟ ᱞᱟᱹᱭ ᱵᱮᱱ, ᱟᱫᱚ ᱪᱮᱫ ᱯᱮ ᱜᱟᱞᱢᱟᱨᱟᱣ ᱠᱮᱫᱟ ᱫᱩᱯᱲᱩᱵ ᱨᱮ? ᱟᱪᱪᱷᱟ, ᱚᱱᱠᱟ ᱢᱮᱱ ᱠᱟᱛᱮᱫ ᱜᱮ ᱩᱱᱠᱩ ᱫᱚ ᱡᱚᱛᱚ ᱜᱚᱢᱠᱮ ᱛᱟᱠᱚ ᱫᱚᱠᱚ ᱥᱮᱴᱮᱨ ᱟᱠᱟᱱᱟ᱾ ᱥᱮᱴᱮᱨ ᱠᱟᱛᱮᱫ ᱵᱟᱹᱣᱨᱤᱫᱟᱥ ᱢᱟᱱᱰᱤ ᱜᱚᱢᱠᱮ ᱦᱚᱸᱭ ᱛᱟᱦᱮᱸ ᱠᱟᱱᱟ᱾ ᱟᱨ ᱱᱚᱜᱼᱚᱭ ᱡᱮ ᱡᱮᱢᱚᱱ ᱟᱨᱚ ᱡᱟᱦᱟᱸ ᱛᱤᱱᱟᱹᱜ ᱟᱸᱡᱚᱢ ᱥᱟᱰᱮ ᱟᱠᱟᱫ ᱫᱚᱠᱚ ᱯᱮᱲᱟ ᱯᱟᱹᱨᱣᱟᱹ ᱥᱮ ᱟᱛᱳ ᱨᱮᱱ ᱯᱮᱲᱟ ᱯᱟᱹᱨᱣᱟᱹ ᱥᱮ ᱟᱨᱚ ᱠᱤᱪᱷᱩ ᱫᱚ ᱱᱚᱣᱟ 12 ᱠᱷᱟᱱᱤ ᱵᱟᱭᱨᱮ ᱨᱮᱱ ᱦᱚᱸ ᱠᱚ ᱛᱟᱦᱮᱸ ᱠᱟᱱᱟ ᱠᱤᱪᱷᱩ ᱢᱤᱫ ᱵᱟᱨᱭᱟ ᱦᱚᱲ ᱫᱚ ᱮᱴᱟᱜ ᱟᱛᱳ ᱠᱷᱚᱱ, ᱢᱟᱱᱮ 40ᱴᱤ ᱟᱛᱳ ᱵᱟᱫᱮ ᱦᱚᱸ ᱦᱚᱲ ᱠᱚ ᱛᱟᱦᱮᱸ ᱠᱟᱱᱟ ᱢᱤᱫ ᱵᱟᱨᱭᱟ ᱦᱚᱲ ᱫᱚ, ᱡᱟᱦᱟᱸᱭ ᱫᱚ ᱯᱮᱲᱟ ᱦᱚᱲ ᱨᱩᱯ ᱠᱚᱛᱮ ᱠᱚ ᱦᱮᱡ ᱞᱮᱱᱟ᱾ ᱟᱫᱚ ᱛᱟᱦᱚᱞᱮ ᱚᱸᱰᱮ ᱟᱹᱞᱤᱧ ᱢᱟᱲᱟᱝ ᱠᱚ ᱠᱩᱞᱤ ᱠᱮᱫ ᱞᱤᱧᱟᱹ ᱡᱮ, ᱠᱩᱠᱞᱤ ᱟᱹᱞᱤᱧ ᱴᱷᱮᱱ ᱠᱚ ᱫᱚᱦᱚ ᱠᱮᱫᱟ ᱟᱹᱛᱩ ᱯᱟᱨᱜᱟᱱᱟ ᱯᱚᱠᱠᱷᱚ ᱛᱷᱮᱠᱮ ᱡᱮ, ᱱᱚᱜᱼᱚ ᱱᱚᱝᱠᱟ ᱟᱢ ᱵᱚᱭᱦᱟ ᱠᱟᱱᱟᱭ, ᱱᱚᱝᱠᱟ ᱚᱱᱠᱟ ᱥᱚᱢᱟᱡᱮ ᱞᱮᱵᱮᱫ ᱞᱚᱴᱚᱢ ᱟᱠᱟᱫᱟ, ᱯᱟᱹᱨᱤᱥ ᱯᱟᱹᱨᱤᱥ ᱨᱮᱭ ᱵᱟᱯᱞᱟ ᱟᱠᱟᱱᱟ, ᱟᱫᱚ ᱟᱢ ᱫᱚ ᱛᱤᱱᱟᱹᱜ ᱜᱟᱱᱮᱢ ᱵᱟᱰᱟᱭᱟ? ᱟᱹᱞᱤᱧ ᱫᱚ ᱵᱟᱹᱞᱤᱧ ᱵᱟᱰᱟᱭᱟ, ᱡᱟᱦᱟᱸ ᱮᱛᱚᱦᱚᱵ ᱠᱷᱚᱱ ᱡᱟᱦᱟᱸ ᱞᱤᱧ ᱨᱚᱲ ᱟᱹᱜᱩ ᱟᱠᱟᱫᱟ ᱡᱮ ᱟᱹᱞᱤᱧ ᱫᱚ ᱵᱟᱹᱞᱤᱧ ᱵᱟᱰᱟᱭᱟ, ᱛᱚᱵᱮ ᱦᱮᱸ, ᱵᱟᱯᱞᱟ ᱦᱮᱡ ᱟᱠᱟᱱᱟ ᱠᱤᱱ ᱚᱲᱟᱜ, ᱛᱚᱵᱮ ᱞᱤᱧ ᱵᱟᱰᱟᱭᱟ, ᱛᱚᱵᱮ ᱞᱤᱧ ᱵᱩᱡᱽ ᱧᱟᱢ ᱟᱠᱟᱫᱟ᱾ ᱟᱹᱞᱤᱧᱟᱜ ᱫᱚ ᱢᱚᱛᱟᱢᱚᱛ ᱫᱚ ᱵᱟᱹᱱᱩᱜᱼᱟ᱾ ᱛᱚᱵᱮ ᱠᱤᱱᱛᱩ ᱦᱮᱸ, ᱵᱟᱯᱞᱟ ᱠᱟᱛᱮᱫ ᱮ ᱟᱹᱜᱩ ᱟᱠᱟᱫᱮᱭᱟ, ᱵᱚᱭᱦᱟᱧ ᱚᱠᱟ ᱠᱟᱭᱟ? ᱟᱫᱚ ᱚᱱᱟ ᱠᱷᱟᱹᱛᱤᱨ ᱜᱮᱛᱚ᱾ ᱚᱱᱟ ᱠᱟᱹᱴᱤᱡ ᱞᱤᱧ ᱠᱩᱞᱤ ᱞᱮᱵᱮᱱ ᱜᱮ, ᱦᱚᱸᱜᱼᱚᱭ ᱡᱮ ᱩᱱᱫᱤᱱ ᱯᱮ ᱱᱚᱣᱟ ᱤᱫᱤ ᱠᱟᱛᱮ ᱯᱮ ᱥᱚᱜ ᱥᱮᱴᱮᱡ ᱮᱫ, ᱦᱳᱭ᱾ ᱦᱚᱸᱜᱼᱚᱭ ᱚᱱᱟ ᱫᱩᱯᱲᱩᱵ ᱦᱟᱹᱵᱤᱡ ᱡᱟᱦᱟᱸᱭ ᱟᱵᱮᱱ ᱨᱮᱱ ᱵᱚᱭᱦᱟ ᱫᱚ ᱚᱲᱟᱜ ᱨᱮᱜᱮ ᱱᱚᱰᱮ ᱫᱚ ᱩᱱᱤ ᱱᱟᱣᱟᱱᱤᱡ ᱦᱚᱲ ᱫᱚᱭ ᱟᱹᱜᱩ ᱞᱮᱫᱮᱭᱟ, ᱱᱚᱰᱮ ᱠᱤᱱ ᱛᱟᱦᱮᱸ ᱠᱟᱱᱟ ᱩᱱᱫᱤᱱ ᱫᱚ? ᱡᱚᱠᱷᱚᱱ ᱱᱚᱰᱮ ᱵᱤᱪᱟᱹᱨ ᱡᱚᱠᱷᱚᱱ ᱦᱩᱭ ᱞᱮᱱᱟ, ᱱᱚᱰᱮ ᱠᱩᱞᱦᱤ ᱟᱛᱳ ᱨᱮ ᱡᱚᱠᱷᱚᱱ ᱫᱩᱯᱲᱩᱵ ᱦᱩᱭ ᱠᱟᱱᱟ, ᱩᱱ ᱥᱚᱢᱚᱭ ᱫᱚᱭ ᱟᱹᱜᱩ ᱞᱮᱫᱮᱭᱟ ᱚᱲᱟᱜ᱾ ᱦᱮᱸ, ᱩᱱ ᱥᱚᱢᱚᱭ ᱫᱚᱭ ᱟᱹᱜᱩ ᱟᱠᱟᱫᱮᱭᱟ᱾ ᱟᱛᱳ ᱨᱮ ᱵᱟᱹᱦᱩ ᱠᱩᱲᱤ ᱦᱚᱸ ᱟᱨ ᱩᱱᱤ ᱡᱟᱦᱟᱸᱭ ᱠᱚᱲᱟ ᱜᱤᱫᱽᱨᱟᱹ ᱦᱚᱸ, ᱢᱟᱱᱮ ᱤᱧ ᱵᱚᱭᱦᱟ ᱦᱚᱸ, ᱵᱟᱱᱟ ᱦᱚᱲ ᱜᱮᱠᱤᱱ ᱱᱚᱰᱮ ᱠᱤᱱ ᱛᱟᱦᱮᱸ ᱠᱟᱱᱟ ᱚᱲᱟᱜ ᱨᱮ᱾ ᱟᱫᱚ ᱵᱤᱪᱟᱹᱨ ᱟᱠᱷᱲᱟ ᱛᱮᱫᱚ ᱵᱟᱹᱠᱤᱱ ᱪᱟᱞᱟᱣ ᱠᱟᱱᱟ ᱦᱟᱸᱜ ᱚᱸᱰᱮ ᱫᱚ, ᱩᱱᱠᱤᱱ ᱫᱚ ᱚᱠᱚᱭ ᱦᱚᱸ᱾ ᱢᱟᱱᱮ ᱵᱤᱪᱟᱹᱨ ᱟᱠᱷᱲᱟ ᱨᱮᱫᱚ ᱢᱟᱱᱮ ᱩᱱᱠᱤᱱ ᱫᱚ ᱚᱠᱚᱭ ᱦᱚᱸ ᱵᱟᱠᱚ, ᱢᱟᱱᱮ, ᱦᱟᱠ ᱰᱟᱠ ᱟᱜ ᱠᱤᱱᱟ᱾ ᱚᱠᱚᱭ ᱦᱚᱸ ᱵᱟᱝ ᱠᱚ ᱠᱷᱚᱡᱽ ᱛᱚᱞᱟᱥ ᱟᱠᱟᱫ ᱠᱤᱱᱟ᱾ ᱯᱟᱨᱜᱟᱱᱟ ᱜᱚᱢᱠᱮ ᱦᱚᱸ ᱵᱟᱭ ᱠᱷᱚᱡᱽ ᱛᱚᱞᱟᱥ ᱟᱠᱟᱫ ᱠᱤᱱᱟ, ᱟᱹᱛᱩ ᱦᱚᱲ ᱦᱚᱸ ᱵᱟᱝ, ᱟᱨᱚ ᱡᱟᱦᱟᱸᱭ ᱠᱚᱠᱚ ᱡᱟᱨᱣᱟ ᱞᱮᱱᱟ 40ᱴᱤ ᱟᱹᱛᱩ ᱨᱮᱱ ᱢᱟᱹᱡᱷᱤ, ᱚᱠᱚᱭ ᱦᱚᱸ ᱵᱟᱝ ᱠᱚ ᱠᱷᱚᱡᱽ ᱛᱚᱞᱟᱥ ᱟᱠᱟᱫ ᱠᱤᱱᱟ ᱡᱮ ᱵᱟᱹᱦᱩ ᱡᱟᱶᱟᱭ ᱫᱚ ᱚᱠᱟᱨᱮ ᱢᱮᱱᱟᱜ ᱠᱤᱱᱟ, ᱡᱟᱦᱟᱸᱭ ᱫᱚᱠᱤᱱ ᱠᱟᱹᱭ ᱟᱠᱟᱫ ᱫᱚ᱾ ᱟᱨ ᱡᱟᱦᱟᱸ ᱱᱚᱣᱟ ᱵᱩᱰᱷᱤᱰᱤ ᱟᱹᱛᱩ ᱨᱮᱱ ᱡᱟᱦᱟᱸᱭ ᱢᱟᱹᱡᱷᱤ ᱵᱟᱵᱟ ᱦᱚᱸ ᱢᱤᱫ ᱫᱤᱱ ᱦᱚᱸ ᱠᱷᱚᱡᱽ ᱛᱚᱞᱟᱥ ᱞᱮᱫ ᱠᱤᱱᱟ ᱥᱮ ᱵᱟᱝ? ᱩᱱᱠᱤᱱ ᱢᱩᱫᱽᱨᱮ ᱢᱤᱫᱴᱮᱱ ᱵᱩᱡᱷᱟᱹ ᱵᱩᱡᱷᱤ ᱡᱟᱦᱟᱱᱟᱜ? ᱵᱟᱭ ᱠᱷᱚᱡᱽ ᱛᱚᱞᱟᱥ ᱟᱠᱟᱫ ᱠᱤᱱᱟ, ᱢᱤᱫ ᱫᱤᱱ ᱦᱚᱸ ᱵᱟᱭ ᱠᱷᱚᱡᱽ ᱛᱚᱞᱟᱥ ᱟᱠᱟᱫ ᱠᱤᱱᱟ ᱡᱮ ᱵᱟᱹᱦᱩ ᱠᱩᱲᱤ ᱥᱮ ᱡᱟᱶᱟᱭ ᱠᱚᱲᱟ ᱱᱩᱠᱤᱱ ᱠᱤᱱ ᱵᱟᱹᱲᱤᱡ ᱠᱟᱫᱟ᱾ ᱢᱤᱫ ᱫᱤᱱ ᱩᱱᱠᱤᱱᱟᱜ ᱢᱚᱪᱟᱛᱮ ᱡᱟᱦᱟᱱᱟᱜ ᱤᱧ ᱟᱸᱡᱚᱢᱟ ᱡᱮ ᱪᱮᱫᱟᱜ ᱵᱮᱱ ᱵᱷᱩᱞ ᱠᱮᱫᱟ ᱥᱮ ᱪᱮᱫ, ᱵᱟᱝ, ᱢᱤᱫ ᱫᱤᱱ ᱦᱚᱸ ᱵᱟᱭ ᱠᱷᱚᱡᱽ ᱛᱚᱞᱟᱥ ᱟᱠᱟᱫ ᱠᱤᱱᱟ᱾ ᱦᱳᱭ, ᱢᱟ ᱟᱫᱚ ᱞᱟᱹᱭ ᱵᱮᱱ, ᱚᱱᱟ ᱜᱟᱞᱢᱟᱨᱟᱣ ᱨᱮ ᱪᱮᱫ ᱯᱮ ᱥᱟᱹᱦᱤ ᱡᱩᱦᱤ ᱠᱮᱜᱼᱟ? ᱜᱟᱞᱢᱟᱨᱟᱣ ᱨᱮᱫᱚ ᱞᱮ ᱥᱟᱹᱦᱤ ᱡᱩᱦᱤ ᱠᱮᱫᱟ, ᱟᱹᱞᱤᱧ ᱢᱟᱠᱚ ᱠᱩᱞᱤ ᱠᱮᱫ ᱞᱤᱧᱟᱹ ᱡᱚᱛᱚ ᱠᱟᱛᱷᱟ, ᱮᱦᱚᱵ ᱠᱷᱚᱱ ᱢᱩᱪᱟᱹᱫ ᱫᱷᱟᱹᱨᱤᱡ ᱟᱹᱞᱤᱧ ᱫᱚᱞᱤᱧ ᱞᱟᱹᱭ ᱠᱮᱫᱟ ᱡᱮ ᱡᱚᱛᱚ ᱴᱩᱠᱩ ᱟᱹᱞᱤᱧ ᱞᱤᱧ ᱵᱟᱲᱟᱭᱟ ᱟᱨᱠᱤ, ᱡᱮ ᱠᱩᱞᱤ ᱠᱮᱫ ᱞᱤᱧᱟᱹ ᱠᱚ ᱡᱮ ᱪᱤᱠᱟᱹ ᱛᱮᱠᱤᱱ ᱪᱤᱠᱟᱹᱭᱮᱱᱟ, ᱵᱟᱹᱠᱤᱱ ᱪᱤᱠᱟᱹᱭᱮᱱᱟ ᱥᱮ ᱪᱮᱫ, ᱟᱵᱮᱱ ᱱᱚᱣᱟ ᱵᱤᱪᱟᱹᱨ ᱨᱮ ᱟᱢ ᱢᱟᱱᱮ ᱪᱮᱫ ᱮᱢ ᱠᱷᱚᱡᱚᱜ ᱠᱟᱱᱟ? ᱟᱫᱚ ᱟᱹᱞᱤᱧ ᱫᱚ ᱞᱤᱧ ᱥᱚᱢᱟᱡᱽ ᱴᱷᱮᱡ ᱠᱷᱚᱡ ᱪᱮᱫ ᱱᱤᱭᱟᱹ ᱜᱮᱞᱤᱧ ᱠᱷᱚᱡᱽ ᱮᱱᱟ, ᱟᱹᱞᱤᱧ ᱡᱚᱠᱷᱚᱱ ᱠᱚ ᱠᱩᱞᱤ ᱠᱮᱫ ᱞᱤᱧᱟᱹ ᱡᱮ ᱟᱹᱞᱤᱧ ᱫᱚ ᱞᱤᱧ ᱢᱮᱱᱫᱟ ᱡᱮ ᱟᱵᱚ ᱥᱚᱢᱟᱡᱽ ᱨᱮᱱᱟᱜ ᱟᱹᱨᱤᱪᱟᱹᱞᱤ ᱡᱩᱫᱤ ᱱᱚᱝᱠᱟ ᱢᱮᱱᱟᱜᱼᱟ ᱡᱮ ᱱᱩᱠᱤᱱ ᱡᱟᱦᱟᱸ ᱠᱤᱱ ᱠᱟᱹᱭ ᱟᱠᱟᱫᱟ, ᱱᱚᱣᱟ ᱢᱤᱫᱴᱟᱝ ᱵᱷᱩᱞ ᱞᱮᱠᱟ ᱦᱩᱭ ᱟᱠᱟᱱ ᱛᱟᱹᱠᱤᱱᱟ, ᱱᱚᱣᱟ ᱵᱷᱩᱞ ᱥᱚᱝᱥᱳᱫᱷᱚᱱ ᱠᱟᱛᱮ ᱥᱟᱶᱛᱟ ᱛᱟᱞᱟᱨᱮ ᱫᱚᱦᱚ ᱠᱟᱹᱠᱤᱱ ᱞᱮᱠᱟᱱᱟᱜ ᱡᱩᱫᱤ ᱚᱱᱠᱟ ᱟᱵᱚᱣᱟᱜ ᱥᱟᱶᱛᱟ ᱟᱹᱨᱤᱪᱟᱹᱞᱤ ᱨᱮ ᱡᱩᱫᱤ ᱢᱮᱱᱟᱜᱼᱟ, ᱛᱟᱦᱚᱞᱮ ᱠᱷᱟᱡ ᱚᱱᱟᱜᱮ ᱦᱩᱭ ᱞᱮᱱ ᱠᱷᱟᱡ ᱮᱠᱴᱩ ᱱᱟᱯᱟᱭᱚᱜᱼᱟ᱾ ᱟᱨ ᱡᱩᱫᱤ ᱵᱟᱹᱱᱩᱜᱼᱟ, ᱛᱟᱦᱚᱞᱮ ᱟᱯᱮ ᱵᱟᱨᱚᱠᱟᱹᱱᱤ ᱢᱟᱹᱡᱷᱤ ᱯᱟᱨᱜᱟᱱᱟ ᱡᱟᱦᱟᱸ ᱯᱮ ᱨᱟᱭᱟ, ᱟᱹᱞᱤᱧ ᱚᱱᱟ ᱨᱮᱜᱮ ᱨᱮᱵᱮᱱ ᱦᱮᱱᱟᱜ ᱞᱤᱧᱟᱹ᱾ ᱟᱪᱪᱷᱟ᱾ ᱦᱳᱭ᱾ ᱟᱫᱚ ᱚᱸᱰᱮ ᱪᱮᱫ ᱨᱟᱭ ᱠᱚ ᱮᱢ ᱠᱮᱫᱟ ᱚᱱᱟ ᱫᱩᱯᱲᱩᱵ ᱨᱮ? ᱟᱹᱞᱤᱧ ᱠᱚ ᱠᱩᱞᱤ ᱠᱮᱫ ᱞᱤᱧᱟᱹ ᱢᱟᱲᱟᱝ, ᱚᱱᱟ ᱛᱟᱭᱚᱢ ᱠᱩᱲᱤ ᱟᱯᱟᱛ ᱦᱚᱸᱠᱚ ᱠᱩᱞᱤ ᱠᱮᱫᱮᱭᱟ᱾ ᱟᱫᱚ ᱟᱹᱞᱤᱧ ᱢᱟ ᱦᱟᱸᱜ ᱥᱟᱢᱟᱝ ᱨᱮᱜᱮ ᱢᱮᱱᱟᱜ ᱞᱤᱧ, ᱡᱚᱛᱚ ᱜᱮᱞᱤᱧ ᱟᱸᱡᱚᱢ ᱮᱫᱟ᱾ ᱠᱩᱲᱤ ᱟᱯᱟᱛ ᱦᱚᱸ ᱡᱟᱥᱴ ᱥᱮᱢ ᱟᱹᱞᱤᱧ ᱞᱮᱠᱟᱜᱮᱭ ᱞᱟᱹᱭ ᱠᱮᱫᱟ᱾ ᱟᱹᱞᱤᱧ ᱡᱮᱢᱚᱱ ᱞᱤᱧ ᱞᱟᱹᱭ ᱠᱮᱫᱟ, ᱩᱱᱤ ᱦᱚᱸ ᱚᱱᱠᱟ ᱜᱮᱭ ᱠᱷᱚᱡᱚᱜ ᱠᱟᱱᱟ, ᱱᱟᱯᱟᱭ ᱜᱮ, ᱵᱩᱜᱤ ᱰᱟᱦᱟᱨ ᱜᱮᱭ ᱠᱷᱚᱡᱚᱜ ᱠᱟᱱᱟ᱾ ᱟᱪᱪᱷᱟ, ᱴᱷᱤᱠᱟᱹᱱ ᱜᱮᱭᱟ᱾ ᱟᱹᱞᱤᱧ ᱥᱮᱫ ᱠᱷᱚᱱ ᱢᱟ ᱚᱱᱠᱟᱞᱤᱧ ᱛᱮᱞᱟ ᱨᱩᱣᱟᱹᱲ ᱞᱤᱧ ᱮᱢ ᱠᱮᱫ, ᱡᱟᱦᱟᱸ ᱟᱹᱞᱤᱧ ᱴᱷᱮᱱ ᱠᱩᱠᱞᱤ ᱠᱚ ᱫᱚᱦᱚ ᱠᱮᱫᱟ ᱡᱮ, ᱢᱟ ᱟᱵᱮᱱᱟᱜ ᱫᱩᱠ ᱥᱚᱫᱚᱨ ᱵᱮᱱ᱾ ᱟᱹᱞᱤᱧᱟᱜ ᱫᱩᱠ ᱟᱹᱞᱤᱧ ᱞᱤᱧ ᱥᱚᱫᱚᱨ ᱠᱮᱫᱟ, ᱟᱨ ᱟᱹᱞᱤᱧ ᱡᱟᱦᱟᱸ ᱞᱤᱧ ᱠᱷᱚᱡᱚᱜ ᱠᱟᱱᱟ ᱚᱱᱟ ᱦᱚᱸᱞᱤᱧ ᱞᱟᱹᱭ ᱠᱮᱫᱟ᱾ ᱚᱱᱟ ᱛᱟᱭᱚᱢ ᱟᱫᱚ ᱮᱵᱟᱨ ᱵᱤᱪᱟᱹᱨᱤᱭᱟᱹ ᱜᱚᱢᱠᱮ ᱠᱚ ᱥᱮ ᱡᱟᱦᱟᱸᱭ ᱢᱟᱹᱡᱷᱤ ᱦᱚᱲ ᱠᱚᱠᱚ ᱥᱮᱴᱮᱨ ᱟᱠᱟᱱᱟ, ᱮᱵᱟᱨ ᱢᱟᱹᱡᱷᱤ ᱠᱚᱣᱟᱜ ᱫᱟᱣ ᱥᱮᱴᱮᱨᱮᱱᱟ ᱡᱮ ᱟᱵᱚ ᱱᱤᱛᱚᱜ ᱱᱚᱣᱟ ᱵᱤᱪᱟᱹᱨ ᱠᱟᱛᱮ ᱵᱚᱱ ᱥᱟᱞᱟ ᱜᱚᱴᱟᱭ ᱢᱟ ᱡᱮ ᱱᱩᱠᱤᱱ ᱡᱟᱦᱟᱸ ᱠᱚᱲᱟ ᱜᱤᱫᱽᱨᱟᱹ ᱠᱤᱱ ᱞᱟᱹᱭ ᱠᱮᱫᱟ, ᱠᱚᱲᱟ ᱜᱤᱫᱽᱨᱟᱹ ᱢᱟᱞᱠᱟᱨ ᱯᱟᱦᱴᱟᱭ ᱞᱟᱹᱭ ᱠᱮᱫᱟ ᱟᱨ ᱠᱩᱲᱤ ᱜᱤᱫᱽᱨᱟᱹ ᱢᱟᱞᱠᱟᱨ ᱯᱟᱦᱴᱟ ᱡᱟᱦᱟᱸᱭ ᱞᱟᱹᱭ ᱠᱮᱫ ᱫᱚ ᱡᱮ ᱱᱩᱠᱤᱱ ᱫᱚ ᱱᱚᱝᱠᱟ ᱠᱤᱱ ᱠᱷᱚᱡᱚᱜ ᱠᱟᱱᱟ, ᱢᱟ ᱟᱫᱚ ᱛᱟᱦᱚᱞᱮ ᱜᱚᱢᱠᱮ ᱠᱚ ᱵᱤᱪᱟᱹᱨ ᱛᱟᱵᱚᱱ ᱯᱮ ᱟᱨ ᱢᱤᱫᱴᱟᱝ ᱥᱤᱫᱽᱫᱷᱟᱱᱛᱚ ᱰᱟᱦᱟᱨ ᱨᱮᱵᱚᱱ ᱦᱤᱡᱩᱜᱼᱟ᱾ ᱟᱫᱚ ᱛᱟᱦᱚᱞᱮ ᱯᱚᱨ ᱯᱚᱨ ᱚᱱᱠᱟᱜᱮ ᱡᱮᱢᱚᱱ ᱢᱤᱫ ᱦᱚᱲ ᱢᱤᱫ ᱦᱚᱲ ᱡᱚᱛᱚ ᱦᱚᱲ ᱜᱮ ᱫᱩᱲᱩᱵ ᱠᱟᱛᱮᱫ ᱦᱟᱸᱜ ᱢᱮᱱᱟᱜ ᱵᱚᱱᱟ, ᱟᱫᱚ ᱢᱤᱫ ᱦᱚᱲ ᱢᱤᱫ ᱦᱚᱲ ᱠᱚ ᱵᱮᱨᱮᱫ ᱠᱟᱱ ᱛᱟᱵᱚᱱᱟ᱾ ᱟᱫᱚ ᱜᱚᱢᱠᱮ ᱠᱚᱠᱚ ᱵᱮᱨᱮᱫ ᱮᱱᱟ᱾ ᱚᱱᱟ ᱛᱟᱭᱚᱢ ᱯᱨᱚᱛᱷᱚᱢ ᱨᱮᱫᱚ ᱟᱛᱳ ᱨᱮᱱ ᱢᱟᱹᱡᱷᱤ ᱠᱚ ᱠᱩᱞᱤ ᱠᱮᱫᱮᱭᱟ᱾ ᱟᱫᱚ ᱟᱛᱳ ᱨᱮᱱ ᱢᱟᱹᱡᱷᱤ ᱫᱚ, ᱢᱟᱹᱡᱷᱤ ᱦᱟᱲᱟᱢ ᱫᱚ ᱵᱟᱭ ᱵᱮᱨᱮᱫ, ᱵᱟᱭ ᱛᱟᱦᱮᱸ ᱠᱟᱱᱟ, ᱢᱟᱹᱡᱷᱤ ᱨᱮᱱ ᱜᱤᱫᱽᱨᱟᱹ ᱜᱮᱭ ᱛᱟᱦᱮᱸ ᱠᱟᱱᱟ, ᱡᱟᱦᱟᱸᱭ ᱫᱚ ᱚᱱᱤᱞ ᱢᱟᱱᱰᱤ ᱠᱚ ᱢᱮᱛᱟᱭᱟ ᱱᱤᱛᱚᱜ᱾ ᱟᱹᱞᱤᱧ ᱫᱚ ᱞᱟᱦᱟ ᱛᱮᱫᱚ ᱞᱤᱧ ᱵᱟᱲᱟᱭ ᱠᱟᱱ ᱛᱟᱦᱮᱸᱫ ᱡᱮ ᱟᱡ ᱵᱟᱵᱟ ᱜᱮ ᱢᱟᱹᱡᱷᱤ ᱫᱚ ᱠᱟᱱᱟᱭ, ᱡᱟᱦᱟᱸᱭ ᱫᱚ ᱵᱚᱸᱜᱟ ᱵᱩᱨᱩ ᱠᱚ ᱞᱤᱧ ᱟᱹᱜᱩ ᱟᱠᱟᱫᱮᱭᱟ᱾ ᱟᱫᱚ ᱛᱤᱥ ᱠᱚᱨᱮ ᱚᱱᱤᱞ ᱢᱟᱱᱰᱤ ᱦᱩᱭ ᱠᱟᱱᱟ ᱢᱟᱹᱡᱷᱤ ᱦᱚᱲ, ᱚᱱᱟ ᱫᱚ ᱦᱟᱸᱜ ᱢᱤᱫ ᱫᱤᱱ ᱡᱮ ᱥᱮ ᱫᱩᱯᱲᱩᱵ ᱟᱠᱟᱱᱟᱞᱮ ᱥᱮᱞᱮ ᱵᱤᱪᱟᱹᱨ ᱟᱠᱟᱫᱟ ᱡᱮ ᱛᱮᱦᱮᱧ ᱠᱷᱚᱡ ᱫᱚ ᱟᱡ ᱵᱟᱵᱟ ᱫᱚ ᱢᱟᱹᱡᱷᱤ ᱯᱚᱫᱽ ᱠᱷᱚᱱ ᱫᱚᱭ ᱚᱪᱚᱜ ᱟᱠᱟᱱᱟ, ᱛᱮᱦᱮᱧ ᱠᱷᱚᱡ ᱫᱚ ᱡᱮ ᱟᱡ ᱵᱟᱵᱟ ᱫᱚ ᱵᱟᱹᱱᱩᱭᱟ, ᱚᱱᱤᱞ ᱢᱟᱱᱰᱤ ᱢᱟᱹᱡᱷᱤ ᱯᱚᱫᱽ ᱫᱚᱭ ᱱᱩᱭᱮ ᱡᱮ ᱠᱟᱹᱢᱤ ᱦᱚᱨᱟᱭ ᱯᱟᱨᱚᱢ ᱛᱟᱵᱚᱱᱟ, ᱚᱱᱟ ᱠᱚᱫᱚ ᱦᱟᱸᱜ ᱵᱟᱝ ᱦᱩᱭ ᱠᱟᱱᱟ᱾ ᱟᱫᱚ ᱡᱟᱠ ᱜᱮ ᱟᱹᱞᱤᱧ ᱫᱚᱞᱤᱧ ᱥᱤᱠᱟᱹᱨ ᱠᱮᱫᱟ ᱚᱱᱟᱜᱮ᱾ ᱛᱟᱦᱚᱞᱮ ᱢᱟᱹᱡᱷᱤ ᱦᱚᱲ ᱠᱚ ᱵᱮᱨᱮᱫ ᱦᱚᱪᱚ ᱠᱮᱫᱮᱭᱟ ᱡᱮ, "ᱢᱟ ᱛᱟᱦᱚᱞᱮ ᱟᱢ ᱢᱤᱫ ᱵᱟᱨ ᱠᱟᱛᱷᱟ ᱢᱮᱱ ᱛᱟᱵᱚᱱ ᱢᱮ᱾" ᱢᱟᱹᱡᱷᱤ ᱦᱚᱲ ᱫᱚᱭ ᱵᱮᱨᱮᱫ ᱮᱱᱟ, ᱢᱟᱹᱡᱷᱤ ᱜᱚᱢᱠᱮ ᱚᱱᱤᱞ ᱥᱚᱨᱮᱱ, ᱢᱟᱱᱰᱤ ᱞᱤᱧ ᱢᱮᱱ ᱠᱮᱫᱟ, ᱵᱷᱩᱞ, ᱥᱚᱨᱤ, ᱚᱱᱤᱞ ᱥᱚᱨᱮᱱ, ᱵᱩᱲᱦᱤᱰᱤ ᱟᱛᱳ ᱨᱮᱱ ᱢᱟᱹᱡᱷᱤ ᱦᱚᱲ ᱠᱚ ᱵᱮᱨᱮᱫ ᱠᱮᱫᱮᱭᱟ᱾ ᱵᱮᱨᱮᱫ ᱠᱟᱛᱮᱫ ᱩᱱᱤ ᱵᱟᱨ ᱠᱟᱛᱷᱟᱭ ᱞᱟᱹᱭ ᱠᱮᱫᱟ, ᱧᱩᱛᱩᱢᱮ ᱞᱟᱹᱭ ᱠᱮᱫᱟ ᱟᱨᱮ ᱢᱮᱱ ᱠᱮᱫᱟ ᱡᱮ, "ᱱᱚᱣᱟ ᱵᱤᱥᱚᱭ ᱛᱮᱫᱚ ᱤᱧ ᱫᱚ ᱠᱟᱛᱷᱟ ᱫᱚ ᱵᱟᱹᱧ ᱨᱚᱲ ᱠᱮᱭᱟ, ᱢᱟᱹᱡᱷᱤ ᱦᱚᱲ ᱠᱟᱱ ᱨᱮᱦᱚᱸᱧ, ᱛᱚᱵᱮ ᱤᱧᱟᱹᱜ ᱛᱚᱨᱚᱯ ᱛᱮ ᱠᱟᱛᱷᱟ ᱢᱤᱫ ᱦᱚᱲᱮ ᱢᱮᱱᱟ ᱟᱛᱳ ᱨᱮᱱ ᱜᱮ, ᱩᱱᱤ ᱫᱚᱭ ᱦᱩᱭᱩᱜ ᱠᱟᱱᱟ ᱱᱚᱨᱮᱱ ᱥᱚᱨᱮᱱ᱾" ᱟᱪᱪᱷᱟ, ᱢᱟᱱᱮ ᱱᱚᱰᱮ ᱦᱟᱸᱜ ᱫᱤᱥᱚᱢ ᱦᱚᱲ ᱵᱚᱱ ᱵᱩᱡᱷᱟᱹᱣ ᱫᱟᱲᱮᱭᱟᱜ ᱠᱟᱱᱟ, ᱡᱟᱦᱟᱸᱭ ᱮᱠᱪᱩᱭᱮᱞᱤ ᱢᱟᱹᱡᱷᱤ ᱦᱟᱲᱟᱢᱮ ᱛᱟᱦᱮᱸ ᱠᱟᱱᱟ, ᱱᱩᱭ ᱢᱟᱹᱡᱷᱤ ᱦᱟᱲᱟᱢ ᱴᱷᱮᱡ ᱠᱷᱚᱡ ᱪᱟᱞ ᱮᱱᱟ ᱜᱩᱜᱩ ᱵᱷᱟᱹᱨᱤᱭᱟᱹ ᱟᱡ ᱨᱮᱱ ᱠᱚᱲᱟ ᱴᱷᱮᱡ᱾ ᱢᱮᱱᱠᱷᱟᱱ ᱱᱚᱰᱮ ᱟᱛᱳ ᱨᱮ ᱢᱤᱫ ᱫᱤᱱ ᱦᱚᱸ ᱚᱱᱟ ᱤᱫᱤ ᱠᱟᱛᱮ ᱫᱩᱯᱲᱩᱵ ᱵᱟᱝ ᱦᱩᱭ ᱟᱠᱟᱱᱟ ᱡᱮ ᱟᱯᱟᱛᱟᱜ, ᱢᱮᱱᱫᱚ ᱢᱟᱹᱡᱷᱤ ᱦᱟᱲᱟᱢᱟᱜ ᱜᱚᱜ ᱵᱷᱟᱹᱨᱤᱭᱟᱹ ᱟᱡ ᱨᱮᱱ ᱠᱚᱲᱟᱭ ᱜᱚᱜ ᱠᱮᱫᱟ ᱢᱮᱱᱛᱮ᱾ ᱟᱨ ᱱᱚᱣᱟ ᱡᱟᱦᱟᱸ ᱠᱟᱹᱢᱤ ᱠᱟᱹᱥᱱᱤ, ᱚᱱᱟ ᱨᱮᱦᱚᱸ ᱢᱟᱹᱡᱷᱤ ᱦᱚᱲ ᱡᱟᱦᱟᱸ ᱟᱡ ᱨᱮᱱ ᱠᱚᱲᱟᱭ ᱢᱮᱱ ᱠᱮᱜᱼᱟ ᱡᱮ, "ᱤᱧ ᱫᱚ ᱦᱟᱸᱜ ᱵᱟᱹᱧ ᱨᱚᱲᱮᱜᱼᱟ, ᱟᱛᱳ ᱨᱮᱱ ᱟᱨ ᱢᱤᱫ ᱦᱚᱲᱮ ᱨᱚᱲᱮᱜᱼᱟ᱾" ᱴᱷᱤᱠ ᱜᱮᱭᱟ, ᱢᱟ ᱨᱚᱲ ᱵᱮᱱ ᱟᱫᱚ᱾ ᱚᱱᱟ ᱛᱟᱭᱚᱢ ᱢᱟᱹᱡᱷᱤ ᱦᱟᱲᱟᱢ ᱫᱚ ᱚᱱᱠᱟᱭ ᱢᱮᱱ ᱠᱮᱫᱟ, ᱢᱟᱹᱡᱷᱤ ᱨᱮᱱ ᱠᱚᱲᱟ ᱫᱚ, ᱚᱱᱤᱞ ᱥᱚᱨᱮᱱ, ᱡᱮ, "ᱤᱧ ᱫᱚ ᱵᱟᱹᱧ ᱨᱚᱲ ᱮᱫᱟ, ᱱᱩᱠᱤᱱᱟᱜ ᱡᱟᱦᱟᱸ ᱠᱤᱱ ᱠᱟᱹᱭ ᱟᱠᱟᱫ ᱫᱚ ᱟᱨ ᱱᱩᱠᱤᱱᱟᱜ ᱪᱮᱫ ᱪᱤᱠᱟᱹ ᱞᱟᱜᱟᱜᱼᱟ ᱥᱮ ᱪᱤᱠᱟᱹ ᱠᱤᱱᱟ ᱵᱚᱱ, ᱥᱚᱢᱟᱡᱽ ᱛᱟᱞᱟ ᱠᱤᱱᱟ ᱵᱚᱱ ᱥᱮᱵᱚᱱ ᱥᱚᱢᱟᱡᱽ ᱵᱟᱦᱨᱮ ᱠᱤᱱᱟ, ᱱᱚᱣᱟ ᱵᱤᱥᱚᱭ ᱛᱮᱫᱚ ᱤᱧ ᱫᱚ ᱵᱟᱹᱧ ᱨᱚᱲ ᱫᱟᱲᱮᱭᱟᱜᱼᱟ᱾ ᱤᱧ ᱨᱮᱱ ᱜᱮ ᱦᱚᱯᱚᱱ, ᱟᱛᱳ ᱨᱮᱱ ᱜᱮ, ᱟᱛᱳ ᱦᱚᱲ, ᱢᱚᱬᱮ ᱦᱚᱲ ᱛᱟᱞᱟ ᱨᱮᱱ ᱱᱚᱨᱮᱱ ᱥᱚᱨᱮᱱ, ᱩᱱᱤ ᱤᱧ ᱛᱚᱨᱚᱯ ᱛᱮᱫᱚ ᱠᱟᱛᱷᱟ ᱫᱚ ᱩᱱᱤᱭ ᱨᱚᱲᱟ᱾ ᱟᱪᱪᱷᱟ, ᱱᱚᱨᱮᱱ ᱥᱚᱨᱮᱱ ᱫᱚ ᱟᱛᱳ ᱢᱚᱬᱮ ᱦᱚᱲ ᱢᱮᱱᱫᱚ ᱱᱟᱭᱠᱮ, ᱯᱟᱨᱟᱱᱤᱠ, ᱜᱚᱰᱮᱛ, ᱡᱚᱜᱽ ᱢᱟᱹᱡᱷᱤ, ᱱᱚᱣᱟ ᱠᱚ ᱢᱩᱫᱽ ᱨᱮᱱ ᱠᱟᱱᱟᱭ ᱥᱮ ᱩᱱᱤ ᱫᱚ ᱢᱟᱹᱡᱷᱤ ᱦᱚᱯᱚᱱ ᱠᱟᱱᱟᱭ? ᱩᱱᱤ ᱫᱚ ᱢᱟᱹᱡᱷᱤ ᱦᱚᱯᱚᱱ ᱥᱩᱢᱩᱝ ᱠᱟᱱᱟᱭ᱾ ᱱᱚᱝᱠᱟ ᱠᱳᱱᱳ ᱡᱮ ᱯᱚᱫᱽ ᱥᱮ ᱯᱟᱨᱟᱱᱤᱠ ᱥᱮ ᱢᱟᱹᱡᱷᱤ ᱥᱮ ᱱᱟᱭᱠᱮ ᱥᱮ ᱯᱷᱩᱲᱩᱜ ᱢᱟᱹᱡᱷᱤ ᱚᱱᱠᱟᱱᱤᱡ ᱫᱚᱭ ᱵᱟᱝ ᱠᱟᱱᱟ᱾ ᱩᱱᱤ ᱫᱚ ᱠᱷᱟᱹᱞᱤ ᱢᱟᱹᱡᱷᱤ ᱦᱚᱯᱚᱱ ᱠᱟᱱᱟᱭ, ᱟᱛᱳ ᱦᱚᱲ ᱠᱟᱱᱟᱭ᱾ ᱟᱪᱪᱷᱟ, ᱦᱚᱸ, ᱢᱟ ᱞᱟᱹᱭ ᱵᱮᱱ, ᱪᱮᱫ ᱮ ᱢᱮᱱ ᱠᱮᱜᱼᱟ? ᱩᱱᱤᱭ ᱢᱮᱱ ᱤᱫᱤ ᱠᱮᱫᱟ, ᱩᱱᱤᱭ ᱢᱮᱱ ᱠᱮᱫᱟ, ᱢᱮᱱ ᱮᱦᱚᱵ ᱠᱮᱫᱟ᱾ ᱟᱫᱚ ᱟᱹᱞᱤᱧ ᱫᱚ ᱞᱤᱧ ᱟᱸᱡᱚᱢ ᱮᱫᱟ, ᱡᱚᱛᱚ ᱦᱚᱲ ᱜᱮᱞᱮ ᱟᱸᱡᱚᱢ ᱮᱫᱟ᱾ ᱢᱮᱱ ᱤᱫᱤ ᱠᱮᱫᱟᱭ ᱡᱮ ᱡᱟᱜᱮ ᱠᱩᱲᱤ ᱠᱚᱲᱟ ᱱᱚᱝᱠᱟ ᱠᱤᱱ ᱵᱷᱩᱞ ᱟᱠᱟᱫᱟ, ᱱᱚᱣᱟ ᱵᱷᱩᱞ ᱨᱮᱱᱟᱜ ᱫᱚ ᱢᱟ ᱛᱟᱦᱚᱞᱮ ᱫᱤᱥᱚᱢ ᱦᱚᱲ, ᱟᱛᱳ ᱦᱚᱲ ᱪᱮᱫ ᱵᱚᱱ ᱪᱤᱠᱟᱹᱭᱟ, ᱵᱤᱪᱟᱹᱨ ᱜᱚᱴᱟ ᱥᱟᱞᱟ ᱜᱚᱴᱟᱭ ᱛᱟᱵᱚᱱ ᱯᱮ᱾ ᱛᱚᱵᱮ ᱤᱧ ᱢᱟᱹᱡᱷᱤ ᱛᱚᱨᱚᱯ ᱛᱮ ᱡᱟᱦᱟᱸ ᱠᱟᱛᱷᱟᱧ ᱨᱚᱲ ᱮᱫᱟ ᱡᱮ ᱤᱧᱟᱹᱜ ᱟᱛᱳ ᱨᱮ ᱵᱟᱹᱲᱤᱡ ᱦᱩᱭ ᱠᱟᱱᱟ, ᱤᱧ ᱫᱚ ᱟᱛᱳ ᱨᱮᱱ ᱦᱚᱲ, ᱟᱛᱳ ᱢᱟᱹᱡᱷᱤ ᱦᱤᱥᱟᱹᱵ ᱛᱮ ᱠᱟᱹᱴᱤᱡ ᱤᱧ ᱫᱚ ᱟᱹᱭᱴᱷᱟᱹ ᱟᱠᱟᱱ, ᱪᱷᱩᱭᱛᱟᱹ ᱟᱠᱟᱱ ᱞᱮᱠᱟᱧ ᱵᱩᱡᱽ ᱮᱫᱟ᱾ ᱟᱫᱚ ᱛᱟᱦᱚᱞᱮ ᱟᱯᱮ ᱫᱤᱥᱚᱢ ᱵᱟᱨᱚᱠᱷᱟᱹᱱᱤ ᱨᱮᱱ ᱡᱟᱦᱟᱸ ᱛᱤᱱᱟᱹᱜ ᱢᱟᱹᱡᱷᱤ ᱯᱟᱨᱜᱟᱱᱟ, ᱢᱟᱹᱡᱷᱤ ᱦᱚᱲ ᱠᱚ ᱥᱮ ᱯᱟᱨᱜᱟᱱᱟ ᱜᱚᱢᱠᱮ ᱯᱮ ᱥᱮᱴᱮᱨ ᱟᱠᱟᱱᱟ, ᱤᱧ ᱫᱚ ᱢᱤᱫᱴᱟᱝ ᱥᱩᱨᱟᱦᱟ ᱰᱟᱦᱟᱨ ᱟᱨ ᱱᱚᱣᱟ ᱡᱟᱦᱟᱸ ᱫᱚ ᱤᱧᱤᱧ ᱞᱚᱥᱚᱫ ᱟᱠᱟᱱᱟ, ᱪᱷᱩᱭᱛᱟᱹ ᱟᱠᱟᱱᱟᱹᱧ, ᱱᱚᱣᱟ ᱠᱷᱚᱱ ᱥᱟᱞᱟ ᱥᱟᱯᱷᱟ ᱞᱟᱹᱜᱤᱫ ᱢᱤᱫᱴᱟᱝ ᱦᱚᱨ ᱰᱟᱦᱟᱨ ᱩᱫᱩᱜ ᱟᱹᱧ ᱛᱟᱵᱚᱱ ᱯᱮ᱾ ᱟᱫᱚ ᱛᱟᱦᱚᱞᱮ ᱠᱤᱪᱷᱩ ᱱᱚᱝᱠᱟ ᱠᱚᱭᱮᱠᱴᱤ ᱠᱟᱛᱷᱟ ᱢᱮᱱ ᱠᱟᱛᱮᱫ ᱟᱨᱮ ᱩᱱᱤ ᱫᱚᱭ ᱫᱩᱲᱩᱵ ᱮᱱᱟ᱾ ᱛᱟᱦᱚᱞᱮ ᱟᱹᱞᱤᱧ ᱠᱚᱲᱟ ᱟᱯᱟᱛᱟᱜ ᱠᱟᱛᱷᱟ ᱠᱚ ᱟᱸᱡᱚᱢ ᱠᱮᱫᱟ ᱯᱟᱨᱜᱟᱱᱟ ᱜᱚᱢᱠᱮ, ᱠᱩᱲᱤ ᱟᱯᱟᱛᱟᱜ ᱠᱟᱛᱷᱟᱭ ᱟᱸᱡᱚᱢ ᱠᱮᱫᱟ ᱯᱟᱨᱜᱟᱱᱟ ᱜᱚᱢᱠᱮ, ᱟᱹᱛᱩ ᱢᱚᱬᱮ ᱦᱚᱲ ᱠᱚ ᱟᱸᱡᱚᱢ ᱠᱮᱫᱟ᱾ ᱚᱱᱟ ᱛᱟᱭᱚᱢ ᱟᱹᱛᱩ ᱢᱟᱹᱡᱷᱤᱭᱟᱜ ᱠᱟᱛᱷᱟ ᱦᱚᱸ ᱥᱟᱵ ᱵᱮᱱ ᱟᱸᱡᱚᱢ ᱠᱮᱫᱟᱭ, ᱡᱮᱦᱮᱛᱩ ᱢᱟᱹᱡᱷᱤ ᱛᱚᱨᱚᱯ ᱛᱮ ᱟᱛᱳ ᱦᱚᱲ ᱜᱮᱭ ᱢᱮᱱ ᱠᱮᱫᱟ, ᱛᱟᱦᱚᱞᱮ ᱢᱟᱹᱡᱷᱤ ᱦᱟᱲᱟᱢ ᱦᱚᱸᱭ ᱢᱮᱱ ᱠᱮᱫᱟ᱾ ᱮᱵᱟᱨ ᱚᱱᱟ ᱛᱟᱭᱚᱢ ᱡᱟᱦᱟᱸᱭ ᱠᱚ ᱥᱚᱦᱚᱨ ᱥᱮᱴᱮᱨ ᱟᱠᱟᱱ ᱛᱟᱵᱚᱱᱟ, ᱢᱟᱱᱚᱛᱟᱱ ᱜᱚᱢᱠᱮ ᱠᱚ, ᱢᱟᱹᱡᱷᱤ ᱦᱟᱲᱟᱢ ᱜᱚᱢᱠᱮ ᱠᱚ, ᱡᱟᱦᱟᱸ ᱛᱤᱱᱟᱹᱜ 40ᱴᱤ ᱟᱛᱳ ᱨᱮᱱ ᱢᱩᱫᱽᱨᱮ ᱡᱟᱦᱟᱸ ᱛᱤᱱᱟᱹᱜ ᱜᱮᱠᱚ ᱥᱮᱴᱮᱨ ᱛᱟᱦᱮᱸ ᱠᱟᱱᱟ, ᱡᱚᱛᱚ ᱠᱚ ᱛᱟᱦᱮᱸ ᱠᱟᱱᱟ ᱥᱮ ᱵᱟᱝ ᱴᱷᱤᱠ ᱫᱚ ᱵᱟᱹᱞᱤᱧ ᱢᱮᱱ ᱠᱮᱭᱟ, ᱛᱚᱵᱮ ᱦᱚᱲ ᱫᱚ ᱟᱭᱢᱟ ᱜᱟᱱ ᱜᱮᱞᱮ ᱛᱟᱦᱮᱸ ᱠᱟᱱᱟ, ᱯᱨᱟᱭ ᱢᱚᱴᱟᱢᱩᱴᱤ 300 ᱜᱟᱱ ᱫᱚᱞᱮ ᱦᱩᱭ ᱠᱚᱜ ᱜᱮᱭᱟ, 300-400 ᱜᱟᱱ ᱫᱚ ᱯᱨᱟᱭ᱾ ᱛᱟᱦᱚᱞᱮ ᱩᱱᱠᱩ ᱠᱚ ᱢᱩᱫᱽᱨᱮ ᱡᱚᱛᱚ ᱢᱟᱹᱡᱷᱤ ᱦᱟᱲᱟᱢᱟᱜ ᱯᱚᱨᱤᱪᱚᱭ ᱫᱚ ᱟᱨ ᱟᱹᱞᱤᱧ ᱫᱚ ᱵᱟᱹᱞᱤᱧ ᱞᱟᱹᱭ ᱠᱮᱭᱟ᱾ ᱛᱚᱵᱮ ᱮᱛᱚᱦᱚᱵ ᱨᱮ ᱮᱵᱟᱨ ᱢᱟᱹᱡᱷᱤ ᱠᱚ ᱜᱚᱢᱠᱮ ᱥᱮ ᱯᱟᱨᱜᱟᱱᱟ ᱛᱚᱨᱚᱯ ᱛᱮ ᱡᱟᱦᱟᱸ ᱠᱟᱛᱷᱟ ᱠᱚ ᱨᱚᱲ ᱮᱫᱟ, ᱡᱟᱦᱟᱸ ᱫᱚ ᱦᱟᱸᱜ ᱠᱚ ᱵᱤᱪᱟᱹᱨ ᱥᱟᱞᱟ ᱜᱚᱴᱟᱭᱮᱫᱟ, ᱯᱨᱚᱛᱷᱚᱢ ᱨᱮᱫᱚᱭ ᱵᱮᱨᱮᱫ ᱞᱮᱱᱟ ᱟᱵᱚᱨᱮᱱ ᱡᱟᱦᱟᱸᱭ ᱜᱚᱢᱠᱮ ᱦᱚᱲᱮ ᱞᱟᱹᱭᱚᱜ ᱠᱟᱱᱟ, ᱚᱲᱟᱜ ᱛᱟᱭ ᱫᱚ ᱜᱩᱲᱟᱹᱦᱟᱴᱟᱜ, ᱦᱚᱨᱤᱯᱚᱫᱚ ᱥᱚᱨᱮᱱ, ᱩᱱᱤ ᱯᱨᱚᱛᱷᱚᱢ ᱨᱮᱭ ᱵᱮᱨᱮᱫ ᱞᱮᱱᱟ᱾ ᱟᱫᱚ ᱟᱹᱞᱤᱧ ᱫᱚᱞᱤᱧ ᱟᱸᱡᱚᱢ ᱮᱫᱟ ᱠᱟᱛᱷᱟ, ᱛᱟᱦᱞᱮ ᱯᱨᱚᱛᱷᱚᱢ ᱨᱮᱭ ᱵᱮᱨᱮᱫ ᱮᱱᱟ᱾ ᱩᱱᱤ ᱜᱚᱢᱠᱮᱭ ᱢᱮᱱ ᱠᱮᱫᱟ ᱡᱮ ᱡᱟᱦᱟᱸ ᱫᱚ ᱵᱩᱲᱦᱤᱰᱤ ᱟᱛᱳ ᱨᱮᱱ ᱱᱚᱣᱟ ᱠᱚᱲᱟ ᱠᱩᱲᱤ ᱡᱟᱦᱟᱸ ᱫᱚᱠᱤᱱ ᱱᱚᱝᱠᱟ ᱠᱤᱱ ᱠᱟᱹᱭ ᱟᱠᱟᱫ ᱫᱚ, ᱱᱩᱠᱤᱱ ᱫᱚ ᱤᱠᱟᱹ ᱡᱳᱜᱽᱜᱚ ᱫᱚ ᱵᱟᱹᱠᱤᱱ ᱠᱟᱹᱭ ᱟᱠᱟᱫᱼᱟ, ᱵᱟᱝ ᱤᱠᱟᱹ ᱡᱳᱜᱽᱜᱚ ᱠᱤᱱ ᱠᱟᱹᱭ ᱟᱠᱟᱫᱼᱟ᱾ ᱱᱩᱠᱤᱱᱟᱜ ᱫᱚ ᱠᱳᱱᱳ ᱟᱵᱚ ᱥᱟᱶᱛᱟ ᱥᱚᱢᱟᱡᱽ ᱨᱮ ᱠᱳᱱᱳ ᱠᱷᱚᱢᱟ ᱵᱟᱹᱱᱩᱜᱼᱟ᱾ ᱢᱮᱱᱠᱷᱟᱱ ᱦᱚᱨᱤᱯᱚᱫᱚ ᱜᱚᱢᱠᱮ ᱦᱮᱡ ᱠᱟᱛᱮ ᱱᱚᱣᱟ ᱠᱟᱛᱷᱟᱭ ᱢᱮᱱ ᱠᱟᱫᱟ, ᱢᱮᱱ ᱫᱚ, ᱟᱫᱚ ᱛᱚᱵᱮ ᱱᱚᱣᱟ ᱫᱚ ᱵᱟᱠᱚ ᱛᱩᱱᱠᱷᱤ ᱛᱚᱞᱟᱥ ᱟᱠᱟᱫᱟ ᱡᱮ ᱦᱚᱨᱤᱯᱚᱫᱚ ᱜᱚᱢᱠᱮ ᱫᱚ ᱟᱵᱚ 12 ᱠᱷᱟᱱᱤ ᱢᱟᱹᱡᱷᱤ ᱯᱟᱨᱜᱟᱱᱟ ᱪᱟᱹᱴᱟᱹᱭ ᱨᱮᱱ ᱠᱟᱱᱟᱭ ᱥᱮ ᱵᱟᱦᱨᱮ ᱨᱮᱱ ᱠᱟᱱᱟᱭ ᱢᱮᱱᱛᱮ᱾ ᱦᱮᱸ, ᱠᱤᱱᱛᱩ ᱟᱹᱞᱤᱧ ᱫᱚ ᱛᱚᱠᱷᱚᱱ ᱞᱤᱧ ᱵᱩᱡᱽ ᱟᱠᱟᱫᱟ ᱡᱮ 40ᱴᱤ ᱟᱹᱛᱩ ᱫᱚ ᱡᱟᱦᱟᱸ ᱡᱟᱦᱟᱸ ᱠᱚ ᱠᱟᱱᱟ, ᱚᱱᱟ ᱫᱚ ᱞᱟᱦᱟ ᱠᱷᱚᱡ ᱠᱤᱪᱷᱩ ᱢᱤᱫᱴᱟᱝ ᱞᱤᱥᱴ ᱠᱚ ᱮᱢᱟᱣᱟᱫ ᱞᱤᱧ ᱛᱟᱦᱮᱸᱫ, ᱟᱹᱞᱤᱧ ᱵᱟᱰᱟᱭᱟ᱾ ᱛᱚᱵᱮ ᱩᱱᱤ ᱫᱚ ᱠᱤᱱᱛᱩ ᱟᱹᱞᱤᱧ ᱡᱚᱛᱚ ᱴᱩᱠᱩ ᱞᱤᱧ ᱵᱟᱲᱟᱭᱟ ᱡᱮ ᱩᱱᱤ ᱫᱚ ᱟᱞᱮ, ᱢᱟᱱᱮ, ᱱᱚᱣᱟ 40ᱴᱤ ᱟᱹᱛᱩ ᱢᱟᱹᱡᱷᱤ ᱯᱟᱨᱜᱟᱱᱟ ᱢᱚᱦᱚᱞ ᱨᱮᱱ ᱫᱚᱭ ᱵᱟᱝ ᱠᱟᱱᱟ᱾ ᱩᱱᱤ ᱫᱚ ᱦᱟᱸᱜ ᱮᱴᱟᱜ ᱤᱭᱟᱹ ᱨᱮᱱ ᱠᱟᱱᱟᱭ, ᱡᱟᱦᱟᱸ ᱫᱚ ᱟᱡᱳᱫᱤᱭᱟᱹ ᱵᱩᱨᱩ ᱡᱟᱯᱟᱜ ᱚᱱᱟ ᱥᱮᱫ ᱨᱮᱱ ᱠᱟᱱᱟᱭ᱾ ᱦᱚᱨᱤᱯᱚᱫᱚ, ᱪᱤᱞᱤ ᱞᱤᱧ ᱞᱟᱹᱭ ᱠᱮᱫᱟ? ᱥᱚᱨᱮᱱ᱾ ᱟᱫᱚ ᱛᱟᱦᱚᱞᱮ ᱩᱱᱤ ᱯᱨᱚᱛᱷᱚᱢ ᱨᱮ ᱚᱱᱠᱟᱭ ᱢᱮᱱ ᱤᱫᱤ ᱠᱮᱫᱟ᱾ ᱟᱪᱪᱷᱟ, ᱴᱷᱤᱠᱟᱹᱱ ᱜᱮᱭᱟ, ᱟᱹᱞᱤᱧ ᱫᱚ ᱟᱨ ᱢᱤᱫ ᱫᱷᱟᱣ ᱜᱮ ᱠᱟᱛᱷᱟ ᱨᱚᱲ ᱫᱚᱠᱚ ᱫᱟᱣ ᱠᱚ ᱮᱢᱟᱫ ᱞᱤᱧ ᱛᱟᱦᱮᱸᱫ ᱯᱨᱚᱛᱷᱚᱢ ᱨᱮ, ᱫᱚᱥᱟᱨ ᱵᱟᱨ ᱫᱚ ᱟᱫᱚ ᱟᱹᱞᱤᱧ ᱫᱚ ᱡᱟᱦᱟᱸ ᱨᱮᱦᱚᱸ ᱡᱮ ᱦᱟᱯᱮ ᱥᱮ ᱡᱮ ᱱᱚᱣᱟ ᱫᱚ ᱵᱷᱩᱞᱮ ᱢᱮᱱᱫᱟ, ᱚᱱᱟ ᱠᱟᱛᱷᱟ ᱠᱚᱫᱚ ᱟᱨ ᱵᱟᱹᱞᱤᱧ ᱢᱮᱱ ᱫᱟᱲᱮᱭᱟᱜᱼᱟ᱾ ᱡᱟᱦᱟᱸᱭ ᱜᱮ ᱢᱮᱱᱟ, ᱢᱤᱫ ᱫᱷᱟᱣ ᱜᱮ ᱫᱟᱣᱮ ᱧᱟᱢᱟ, ᱢᱤᱫ ᱫᱷᱟᱣ ᱜᱮᱭ ᱛᱤᱸᱜᱩᱱᱟ, ᱩᱱᱤ ᱚᱱᱟ ᱨᱮᱜᱮ ᱡᱟᱦᱟᱸ ᱛᱤᱱᱟᱹᱜ ᱮ ᱢᱮᱱᱟ ᱮᱦᱚᱵ ᱠᱷᱚᱱ ᱢᱩᱪᱟᱹᱫ ᱫᱷᱟᱹᱨᱤᱡ, ᱛᱟᱨᱯᱚᱨᱮ ᱢᱩᱪᱟᱹᱫ ᱨᱮ ᱦᱟᱸᱜ ᱥᱟᱞᱟ ᱜᱚᱴᱟᱜᱼᱟ, ᱚᱱᱟ ᱫᱚ ᱦᱟᱸᱜ ᱯᱟᱨᱜᱟᱱᱟᱣᱟᱜ ᱫᱟᱭᱤᱛᱛᱚ᱾ ᱛᱟᱦᱚᱞᱮ ᱦᱚᱨᱤᱯᱚᱫᱚ ᱜᱚᱢᱠᱮ ᱱᱚᱝᱠᱟᱭ ᱢᱮᱱ ᱤᱫᱤ ᱠᱮᱫᱟ ᱡᱮ ᱱᱩᱠᱤᱱ ᱫᱚ ᱠᱷᱚᱢᱟ ᱡᱳᱜᱽᱜᱚ ᱵᱟᱝ ᱠᱟᱱᱟ ᱠᱤᱱ, ᱱᱩᱠᱤᱱ ᱫᱚ ᱫᱤᱥᱚᱢ ᱵᱚᱱ ᱞᱟᱜᱟ ᱠᱤᱱᱟ, ᱥᱮᱫᱟᱭ ᱡᱮᱢᱚᱱ ᱠᱚ ᱞᱟᱜᱟᱭᱮᱫ ᱠᱚ ᱛᱟᱦᱮᱸᱫ ᱚᱱᱠᱟ, ᱱᱩᱠᱤᱱ ᱫᱚ ᱟᱵᱚ ᱥᱚᱢᱟᱡᱽ ᱛᱟᱞᱟᱨᱮ ᱫᱚᱦᱚ ᱵᱟᱵᱚᱱ ᱮᱢᱟ ᱠᱤᱱᱟ᱾ ᱟᱨ ᱠᱚᱲᱟ ᱟᱯᱟᱛ ᱡᱩᱫᱤ ᱠᱤᱱ ᱛᱟᱦᱮᱱ ᱞᱟᱹᱜᱤᱫᱚᱜᱼᱟ ᱟᱵᱚ ᱥᱚᱢᱟᱡᱽ ᱛᱟᱞᱟᱨᱮ, ᱛᱟᱦᱚᱞᱮ ᱠᱷᱟᱱ ᱱᱩᱠᱤᱱ ᱫᱚ 1 ᱞᱟᱠᱷ ᱠᱟᱛᱮ, 2 ᱞᱟᱠᱷ ᱠᱟᱛᱮ ᱯᱷᱩᱨᱟᱹᱱ ᱞᱟᱜᱟᱜᱼᱟ, ᱟᱨ ᱥᱚᱢᱟᱡᱽ ᱛᱟᱞᱟ ᱨᱮᱵᱚᱱ ᱫᱚᱦᱚ ᱠᱤᱱᱟ, ᱟᱨ ᱠᱩᱲᱤ ᱠᱚᱲᱟ ᱫᱚᱵᱚᱱ ᱦᱳᱭ ᱵᱟᱯᱟᱠ ᱪᱷᱟᱯᱟᱰᱟ ᱠᱟᱹᱠᱤᱱᱟ ᱵᱚᱱ, ᱟᱨ ᱵᱟᱝᱠᱷᱟᱡ ᱫᱚ ᱥᱚᱢᱟᱡᱽ ᱠᱷᱚᱡ ᱵᱟᱦᱨᱮ ᱵᱚᱱ ᱞᱟᱜᱟ ᱵᱟᱦᱮᱨ ᱠᱟᱹᱠᱤᱱᱟ ᱩᱱᱠᱤᱱ ᱫᱚ᱾ ᱱᱚᱣᱟ ᱠᱚ ᱠᱚᱭᱮᱠᱴᱤ ᱠᱟᱛᱷᱟ ᱢᱮᱱ ᱠᱟᱛᱮ ᱩᱱᱤ ᱫᱚ ᱫᱩᱲᱩᱵ ᱮᱱᱟ᱾ ᱚᱱᱠᱟ ᱜᱮ ᱯᱚᱨ ᱯᱚᱨ, ᱯᱚᱨ ᱯᱚᱨ ᱠᱚ ᱵᱮᱨᱮᱫ ᱤᱫᱤᱭᱮᱱᱟ, ᱫᱩᱲᱩᱵ ᱤᱫᱤᱭᱮᱱᱟ᱾ ᱥᱟᱶᱛᱮ ᱚᱱᱟ ᱯᱚᱨᱮ ᱵᱮᱨᱮᱫ ᱮᱱᱟ ᱱᱟᱞᱟ ᱠᱚᱪᱟ ᱨᱮᱱ ᱢᱤᱫᱴᱟᱝ ᱢᱟᱹᱡᱷᱤ ᱜᱚᱢᱠᱮ, ᱡᱟᱦᱟᱸ ᱟᱹᱞᱤᱧᱟᱜ ᱫᱤᱥᱟᱹ, ᱡᱚᱛᱚ ᱫᱚ ᱦᱟᱸᱜ ᱵᱟᱹᱞᱤᱧ ᱫᱤᱥᱟᱹᱭᱮᱫ ᱛᱟᱠᱚᱣᱟ᱾ ᱚᱱᱟ ᱛᱟᱭᱚᱢ ᱨᱟᱫᱷᱟᱱᱚᱜᱚᱨ ᱨᱮᱱ ᱢᱟᱹᱡᱷᱤ ᱦᱚᱯᱚᱱ ᱠᱟᱱᱟᱭ ᱡᱤᱛᱮᱱ ᱴᱩᱰᱩ ᱥᱮ ᱡᱤᱛᱮᱱ ᱢᱩᱨᱢᱩ ᱠᱟᱱᱟᱭ, ᱯᱟᱹᱨᱤᱥ ᱫᱚ ᱵᱟᱹᱞᱤᱧ ᱫᱤᱥᱟᱹᱭᱮᱫᱟ, ᱛᱚᱵᱮ ᱧᱩᱛᱩᱢ ᱛᱮᱫ ᱞᱤᱧ ᱫᱤᱥᱟᱹᱭᱮᱫᱟ, ᱨᱟᱫᱷᱟᱱᱚᱜᱚᱨ ᱨᱮᱱ᱾ ᱚᱱᱟ ᱛᱟᱭᱚᱢ ᱜᱳᱣᱨᱟᱝ ᱨᱮᱱ ᱢᱤᱫ ᱦᱚᱲᱮ ᱵᱮᱨᱮᱫ ᱞᱮᱱᱟ᱾ ᱢᱩᱪᱟᱹᱫ ᱩᱱᱠᱩ ᱠᱚ ᱵᱟᱠᱷᱮᱲ ᱤᱫᱤ ᱠᱮᱫᱟ ᱡᱚᱛᱚ ᱠᱷᱚᱱ᱾ ᱟᱫᱚ ᱚᱱᱟ ᱛᱟᱞᱟᱨᱮ, ᱚᱱᱟ ᱛᱟᱭᱚᱢ ᱛᱮ ᱵᱩᱫᱽᱫᱷᱮᱥᱥᱚᱨ ᱜᱚᱢᱠᱮ ᱜᱳᱵᱤᱱᱯᱩᱨ ᱨᱮᱱ, ᱩᱱᱤ ᱦᱚᱸ ᱢᱤᱫᱴᱟᱝ ᱢᱟᱹᱡᱷᱤ ᱥᱮ ᱯᱟᱨᱟᱱᱤᱠ ᱠᱟᱱᱟᱭ, ᱵᱟᱹᱞᱤᱧ ᱢᱮᱱ ᱠᱮᱭᱟ ᱵᱷᱟᱹᱜᱤ ᱫᱚ᱾ ᱩᱱᱠᱩ ᱠᱚ ᱡᱚᱛᱚ ᱱᱚᱝᱠᱟ ᱢᱚᱴᱟᱢᱩᱴᱤ 7-8 ᱡᱚᱱᱟ ᱵᱮᱨᱮᱫ ᱵᱮᱨᱮᱫ ᱛᱮ ᱱᱚᱝᱠᱟ ᱜᱮᱠᱚ ᱵᱟᱠᱷᱮᱲ ᱤᱫᱤ ᱠᱮᱫᱟ᱾ ᱚᱱᱟ ᱵᱟᱠᱷᱮᱲ ᱤᱫᱤ ᱠᱮᱫᱟ ᱠᱚ, ᱚᱠᱚᱭ ᱫᱚᱠᱚ ᱵᱟᱠᱷᱮᱲ ᱤᱫᱤ ᱠᱮᱫᱟ ᱡᱮ ᱱᱩᱠᱤᱱ ᱫᱚ ᱥᱚᱢᱟᱡᱽ ᱛᱟᱞᱟ ᱨᱮᱵᱚᱱ ᱫᱚᱦᱚ ᱠᱤᱱᱟ, ᱟᱨ ᱚᱠᱚᱭ ᱫᱚᱠᱚ ᱵᱟᱠᱷᱮᱲ ᱤᱫᱤ ᱠᱮᱫᱟ ᱡᱮ ᱱᱩᱠᱤᱱ ᱫᱚ ᱥᱚᱢᱟᱡᱽ ᱠᱷᱚᱱ ᱫᱚᱵᱚᱱ ᱞᱟᱜᱟ ᱵᱟᱦᱮᱨ ᱠᱤᱱᱟ ᱟᱨ ᱠᱩᱲᱤ ᱠᱚᱲᱟ ᱫᱚᱵᱚᱱ ᱡᱚᱨᱤᱵᱟᱱᱟ ᱠᱤᱱᱟ᱾ ᱛᱚᱵᱮ ᱡᱟᱦᱟᱸᱭ ᱡᱟᱦᱟᱸᱭ ᱠᱚ ᱡᱚᱨᱤᱵᱟᱱᱟ ᱠᱟᱛᱷᱟ ᱠᱚ ᱨᱚᱲ ᱞᱮᱜᱼᱟ, ᱩᱱᱠᱩ ᱫᱚ, ᱚᱱᱟ ᱢᱩᱫᱽᱨᱮ ᱱᱩᱭ ᱡᱟᱦᱟᱸᱭ ᱱᱤᱛᱚᱜ ᱮ ᱯᱟᱨᱜᱟᱱᱟ ᱟᱠᱟᱱ ᱛᱟᱵᱚᱱᱟ, ᱡᱟᱦᱟᱸ ᱫᱚ ᱴᱟᱠᱟ ᱠᱟᱛᱷᱟ ᱠᱚ ᱢᱮᱱ ᱠᱟᱫᱟ ᱡᱮ ᱱᱩᱠᱤᱱ ᱠᱩᱲᱤ ᱟᱯᱟᱛ ᱫᱚ ᱱᱤᱱᱟᱹᱜ ᱠᱟᱛᱮ ᱵᱚᱱ ᱯᱷᱩᱨᱟᱹᱱ ᱠᱤᱱᱟ᱾ ᱛᱚᱠᱷᱚᱱ ᱫᱚ ᱩᱱᱠᱩ ᱫᱚᱠᱚ ᱛᱟᱦᱮᱸ ᱠᱟᱱᱟ, ᱟᱹᱞᱤᱧ ᱡᱚᱛᱚ ᱴᱩᱠᱩ ᱟᱹᱞᱤᱧᱟᱜ ᱫᱤᱥᱟᱹ, ᱦᱟᱡᱟᱨᱤ ᱥᱚᱨᱮᱱᱮ ᱛᱟᱦᱮᱸ ᱠᱟᱱᱟ, ᱵᱟᱠᱷᱮᱲ ᱞᱮᱫᱟᱭ 1 ᱞᱟᱠᱷ ᱴᱟᱠᱟ ᱡᱩᱨᱤᱢᱟᱱᱟ ᱞᱟᱜᱟᱜᱼᱟ᱾ ᱦᱚᱨᱤᱯᱚᱫᱚ ᱥᱚᱨᱮᱱᱮ ᱛᱟᱦᱮᱸ ᱠᱟᱱᱟ, ᱵᱟᱠᱷᱮᱲ ᱞᱮᱫᱟᱭ 1 ᱞᱟᱠᱷ ᱴᱟᱠᱟ ᱡᱩᱨᱤᱢᱟᱱᱟ ᱞᱟᱜᱟᱜᱼᱟ᱾ ᱛᱟᱦᱮᱸ ᱠᱟᱱᱟᱭ ᱩᱱᱤ ᱡᱟᱦᱟᱸ ᱞᱤᱧ ᱢᱮᱱᱟ ᱨᱟᱫᱷᱟᱱᱚᱜᱚᱨ ᱨᱮᱱ, ᱩᱱᱤ ᱦᱚᱸ ᱴᱷᱤᱠ ᱵᱟᱥ ᱚᱱᱠᱟ ᱜᱮ ᱯᱷᱩᱨᱟᱹᱱ ᱠᱟᱛᱷᱟ ᱜᱮᱭ ᱢᱮᱱ ᱠᱟᱫᱟ, ᱛᱚᱵᱮ ᱴᱟᱠᱟ ᱨᱮᱱᱟᱜ ᱥᱚᱝᱠᱷᱟ ᱫᱚ ᱵᱟᱹᱞᱤᱧ ᱫᱤᱥᱟᱹᱭᱮᱫ ᱛᱟᱭᱟ᱾ ᱟᱨ ᱚᱱᱠᱟ ᱜᱮᱠᱚ ᱵᱟᱠᱷᱮᱲ ᱤᱫᱤ ᱠᱮᱫᱟ᱾ ᱛᱟᱨ ᱢᱚᱫᱽᱫᱷᱮ ᱢᱤᱫ ᱵᱟᱨ ᱦᱚᱲ ᱫᱚ ᱚᱱᱟ ᱛᱟᱞᱟ ᱨᱮᱠᱚ ᱢᱮᱱ ᱤᱫᱤ ᱠᱮᱫᱟ ᱡᱮ ᱵᱟᱝᱟ, ᱯᱷᱩᱨᱟᱹᱱ ᱛᱩᱨᱟᱹᱱ ᱠᱚᱫᱚ ᱵᱟᱝ, ᱱᱚᱝᱠᱟ ᱱᱩᱠᱤᱱ ᱫᱚ ᱠᱤᱪᱷᱩ ᱥᱟᱹᱥᱛᱤ ᱥᱮ ᱥᱟᱡᱟ ᱥᱮ ᱥᱚᱢᱟᱡᱽ ᱵᱟᱦᱨᱮ ᱵᱚᱱ ᱞᱟᱜᱟ ᱠᱟᱹᱠᱤᱱᱟ, ᱱᱚᱝᱠᱟ ᱦᱚᱸᱠᱚ ᱢᱮᱱ ᱟᱠᱟᱫᱟ᱾ ᱛᱟᱦᱚᱞᱮ ᱚᱱᱟ ᱛᱟᱭᱚᱢ ᱟᱫᱚ ᱟᱹᱞᱤᱧ ᱫᱚ ᱚᱱᱟ ᱵᱤᱪᱟᱹᱨ ᱵᱟᱠᱷᱮᱲ ᱵᱟᱠᱷᱮᱲ ᱚᱠᱛᱚ, ᱢᱟᱱᱮ ᱤᱭᱟᱹ ᱨᱮᱱ, ᱜᱳᱵᱤᱱᱯᱩᱨ ᱨᱮᱱ ᱡᱟᱦᱟᱸᱭ ᱦᱟᱸᱜ ᱵᱩᱫᱽᱫᱷᱮᱥᱥᱚᱨ ᱴᱩᱰᱩ ᱠᱟᱱᱟᱭ ᱥᱮ ᱢᱟᱱᱰᱤ ᱠᱟᱱᱟᱭ, ᱩᱱᱤ ᱡᱚᱠᱷᱚᱱ ᱚᱱᱟ ᱛᱤᱸᱜᱩ ᱠᱟᱛᱮᱫ ᱮ ᱵᱟᱠᱷᱮᱲ ᱮᱫᱟ, ᱟᱫᱚ ᱟᱹᱞᱤᱧ ᱫᱚ ᱦᱟᱸᱜ ᱱᱩᱠᱩ ᱡᱟᱦᱟᱸᱭ ᱵᱤᱪᱟᱹᱨᱤᱭᱟᱹ ᱠᱚ ᱥᱮ ᱟᱛᱳ ᱦᱚᱲ ᱥᱮ ᱩᱱᱠᱩ ᱯᱟᱨᱜᱟᱱᱟ ᱜᱚᱢᱠᱮ, ᱱᱩᱠᱩ ᱫᱚ ᱚᱠᱚᱭ ᱦᱚᱸ ᱵᱟᱠᱚ ᱵᱩᱡᱽ ᱟᱠᱟᱫ ᱞᱤᱧᱟᱹ᱾ ᱟᱹᱞᱤᱧ ᱫᱚ ᱟᱹᱞᱤᱧᱟᱜ ᱢᱚᱱᱮ ᱛᱮᱜᱮ, ᱚᱠᱚᱭ ᱦᱚᱸ ᱵᱟᱝ ᱞᱟᱹᱭ ᱠᱟᱛᱮ, ᱟᱹᱞᱤᱧ ᱛᱮᱜᱮ ᱢᱳᱵᱟᱭᱤᱞ ᱛᱮᱞᱤᱧ ᱵᱷᱤᱰᱤᱭᱳ ᱨᱮᱠᱚᱨᱰᱮᱫ ᱛᱟᱦᱮᱸᱫ᱾ ᱟᱫᱚ ᱩᱱᱤ ᱜᱚᱢᱠᱮ ᱡᱚᱠᱷᱚᱱᱮ ᱵᱮᱨᱮᱫ ᱠᱟᱛᱮᱫ ᱮ ᱵᱟᱠᱷᱮᱲᱮᱫ ᱛᱟᱦᱮᱸᱫ, ᱟᱫᱚ ᱩᱱ ᱥᱚᱢᱚᱭ ᱠᱟᱹᱴᱤᱡ ᱢᱳᱵᱟᱭᱤᱞ ᱞᱤᱧ ᱨᱟᱠᱟᱵ ᱞᱮᱜᱟ ᱠᱮᱫᱟ ᱱᱚᱝᱠᱟ᱾ ᱟᱫᱚ ᱩᱱ ᱨᱮᱠᱚ ᱧᱮᱞ ᱠᱮᱫ ᱞᱤᱧᱟᱹ ᱡᱮ ᱱᱩᱭ ᱫᱚᱭ ᱵᱷᱤᱰᱤᱭᱳ ᱨᱮᱠᱚᱨᱰ ᱮᱫᱟ᱾ ᱛᱟᱦᱚᱞᱮ ᱟᱫᱚ ᱩᱱ ᱫᱚ ᱠᱟᱹᱴᱤᱡ ᱦᱟᱹᱣᱪᱟᱹᱣ ᱜᱳᱞᱢᱟᱞ ᱥᱨᱤᱥᱴᱤᱭᱮᱱ ᱛᱟᱞᱮᱭᱟ᱾ ᱚᱱᱟ ᱜᱟᱞᱢᱟᱨᱟᱣ, ᱟᱫᱚ ᱜᱟᱞᱢᱟᱨᱟᱣ ᱡᱟᱦᱟᱸ ᱦᱩᱭᱩᱜ ᱠᱟᱱ ᱛᱟᱦᱮᱸᱫ, ᱚᱱᱟ ᱫᱚ ᱵᱷᱟᱸᱜᱚᱲ ᱮᱱᱟ᱾ ᱟᱹᱞᱤᱧ ᱥᱮᱱ ᱟᱫᱚ ᱡᱚᱛᱚ ᱠᱚ ᱫᱚᱱ ᱠᱷᱟᱸᱡᱚᱭᱮᱱᱟ ᱡᱮ, "ᱟᱢ ᱫᱚ ᱠᱚᱲᱟ ᱟᱯᱟᱛ ᱠᱟᱱᱟᱢ, ᱟᱢᱟᱜ ᱵᱤᱪᱟᱹᱨ ᱞᱮ ᱦᱮᱡ ᱟᱠᱟᱱᱟ, ᱟᱢ ᱱᱚᱣᱟ ᱪᱮᱫᱟᱜ ᱮᱢ ᱥᱩᱴᱤᱝᱟ, ᱵᱷᱤᱰᱤᱭᱳ ᱪᱮᱫᱟᱜ ᱮᱢ ᱥᱩᱴᱤᱝᱟ ᱢᱳᱵᱟᱭᱤᱞ ᱛᱮ? ᱟᱫᱚ ᱟᱹᱞᱤᱧ ᱞᱤᱧ ᱢᱮᱱᱫᱟ, ᱜᱚᱢᱠᱮ, ᱢᱳᱵᱟᱭᱤᱞ ᱛᱮ ᱟᱹᱞᱤᱧ ᱞᱤᱧ ᱥᱩᱴᱤᱝ ᱮᱫᱟ, ᱱᱚᱣᱟ ᱫᱚ ᱡᱮᱦᱮᱛᱩ ᱟᱹᱞᱤᱧ ᱠᱤᱪᱷᱩ ᱢᱟᱱᱮ ᱢᱤᱫᱴᱤᱡ ᱥᱢᱨᱤᱛᱤ ᱞᱮᱠᱟᱞᱤᱧ ᱫᱚᱦᱚ ᱠᱟᱜᱼᱟ, ᱥᱮ ᱚᱲᱟᱜ ᱨᱮᱱ ᱦᱚᱲ ᱫᱚ ᱵᱟᱠᱚ ᱦᱮᱡ ᱟᱠᱟᱱᱟ, ᱟᱞᱮ ᱚᱲᱟᱜ ᱨᱮᱱ ᱟᱭᱳ ᱦᱚᱲ ᱠᱚᱞᱮ ᱧᱮᱞᱟ ᱥᱮ ᱞᱤᱧ ᱩᱫᱩᱜ ᱟᱠᱚᱣᱟ, ᱚᱱᱟ ᱵᱟᱠᱷᱨᱟ ᱞᱤᱧ ᱵᱷᱤᱰᱤᱭᱳ ᱨᱮᱠᱚᱨᱰ ᱮᱫᱟ᱾ ᱵᱟᱝ, ᱵᱟᱝ ᱜᱟᱱᱚᱜᱼᱟ, ᱟᱢᱟᱜ ᱵᱤᱪᱟᱹᱨ ᱞᱮ ᱦᱮᱡ ᱟᱠᱟᱱᱟ, ᱟᱢ ᱱᱚᱣᱟᱢ ᱥᱩᱴᱤᱝ ᱮᱫᱟ, ᱵᱷᱤᱰᱤᱭᱳᱭᱮᱫᱟᱢ, ᱱᱚᱣᱟ ᱟᱢ ᱵᱟᱦᱨᱮ ᱥᱮᱱᱮᱢ ᱯᱨᱚᱪᱟᱨ ᱞᱟᱹᱜᱤᱫ, ᱮᱴᱟᱜ ᱥᱮᱱᱮᱢ ᱦᱚᱲᱮᱢ ᱩᱫᱩᱜ ᱟᱠᱚ ᱞᱟᱹᱜᱤᱫ, ᱟᱞᱮᱢ ᱥᱟᱵ ᱦᱚᱪᱚ ᱞᱮ ᱞᱟᱹᱜᱤᱫ, ᱦᱮᱸ, ᱚᱱᱟ ᱞᱟᱹᱜᱤᱫ ᱟᱢᱮᱢ ᱥᱩᱴᱤᱝ ᱮᱫᱟ, ᱛᱟᱦᱚᱞᱮ ᱟᱢᱟᱜ ᱫᱚ ᱢᱤᱫᱴᱟᱝ ᱥᱟᱹᱥᱛᱤ ᱦᱩᱭᱩᱜᱼᱟ᱾ ᱟᱫᱚᱧ ᱢᱮᱱᱫᱟ, ᱪᱮᱫ ᱢᱟᱨᱟᱝ ᱤᱧ ᱠᱟᱹᱭ ᱟᱠᱟᱫᱟ ᱜᱚᱢᱠᱮ ᱡᱮ ᱤᱧᱟᱹᱜ ᱫᱚ ᱥᱟᱹᱥᱛᱤ ᱦᱩᱭᱩᱜᱼᱟ? ᱵᱤᱪᱟᱹᱨ ᱛᱟᱞᱟᱨᱮ ᱡᱟᱦᱟᱸ ᱵᱤᱪᱟᱹᱨ ᱞᱟᱹᱜᱤᱫ ᱵᱚᱱ ᱦᱮᱡ ᱟᱠᱟᱱᱟ, ᱚᱱᱟ ᱵᱤᱪᱟᱹᱨ ᱛᱟᱵᱚᱱ ᱯᱮᱥᱮ᱾ ᱡᱩᱫᱤᱧ ᱥᱩᱴᱤᱝ ᱟᱠᱟᱫ ᱜᱮᱭᱟ, ᱱᱚᱣᱟ ᱫᱚᱧ ᱰᱤᱞᱤᱴ ᱠᱟᱜᱼᱟ᱾ ᱤᱧ ᱫᱚ ᱱᱤᱛᱚᱜ ᱫᱷᱟᱹᱨᱤᱡ ᱛᱮ ᱚᱠᱚᱭ ᱦᱚᱸ ᱵᱟᱹᱧ ᱵᱷᱮᱡᱟ ᱟᱠᱟᱫ ᱠᱚᱣᱟ ᱦᱳᱣᱟᱴᱥᱮᱯ ᱛᱮ, ᱯᱷᱮᱥᱵᱩᱠ ᱛᱮ᱾ ᱱᱤᱛᱚᱜ ᱤᱧᱟᱹᱜ ᱢᱳᱵᱟᱭᱤᱞ ᱨᱮᱜᱮ ᱢᱟᱱᱮ ᱤᱭᱟᱹ ᱠᱟᱛᱮᱫ ᱢᱮᱱᱟᱜᱼᱟ, ᱠᱟᱭᱫᱟ ᱠᱟᱛᱮᱫ ᱢᱮᱱᱟᱜᱼᱟ, ᱱᱚᱣᱟ ᱫᱚ ᱵᱟᱦᱨᱮ ᱫᱚ ᱵᱟᱹᱧ ᱵᱷᱮᱡᱟ ᱟᱠᱟᱫᱟ ᱢᱤᱫᱴᱟᱝ ᱦᱚᱸ᱾ ᱢᱮᱱ ᱫᱟᱠᱚ, ᱵᱟᱝ, ᱟᱢᱟᱜ ᱞᱟᱦᱟ ᱵᱤᱪᱟᱹᱨ ᱦᱩᱭᱩᱜᱼᱟ, ᱛᱟᱯᱚᱨᱮ ᱟᱢᱨᱮᱱ ᱵᱚᱭᱦᱟ ᱟᱨ ᱠᱩᱲᱤ ᱟᱯᱟᱛᱟᱜ ᱫᱚ ᱵᱤᱪᱟᱹᱨ ᱦᱩᱭᱩᱜᱼᱟ, ᱩᱱᱠᱤᱱᱟᱜ ᱫᱚ᱾ ᱞᱟᱦᱟᱛᱮ ᱟᱢ ᱪᱮᱫᱟᱜ ᱮᱢ ᱥᱩᱴᱤᱝᱟ ᱵᱷᱤᱰᱤᱭᱳ, ᱟᱞᱮ ᱵᱟᱝ ᱞᱟᱹᱭ ᱠᱟᱛᱮᱫ, ᱟᱞᱮ ᱯᱟᱨᱜᱟᱱᱟ ᱜᱚᱢᱠᱮ, ᱢᱟᱹᱡᱷᱤ ᱦᱚᱲ, ᱟᱛᱳ ᱦᱚᱲ ᱵᱟᱝ ᱞᱟᱹᱭ ᱠᱟᱛᱮᱫ ᱟᱢ ᱪᱮᱫᱟᱜ ᱮᱢ ᱥᱩᱴᱤᱝᱟ? ᱟᱫᱚ ᱟᱹᱞᱤᱧ ᱫᱚ ᱚᱸᱰᱮ ᱠᱟᱛᱷᱟ ᱞᱤᱧ ᱢᱮᱱ ᱠᱮᱫᱟ ᱡᱮ ᱥᱩᱴᱤᱝ ᱫᱚᱞᱤᱧ ᱥᱩᱴᱤᱝᱮᱫ ᱜᱮᱭᱟ ᱜᱚᱢᱠᱮ, ᱮᱦᱚᱵ ᱠᱷᱚᱡ ᱜᱮ᱾ ᱟᱹᱞᱤᱧ ᱫᱚ ᱡᱚᱠᱷᱚᱱ ᱠᱷᱚᱡ ᱵᱚᱱ ᱫᱩᱯᱲᱩᱵ ᱟᱠᱟᱱᱟ, ᱛᱚᱠᱷᱚᱱ ᱠᱷᱚᱡ ᱜᱮᱞᱤᱧ ᱥᱩᱴᱤᱝ ᱟᱹᱜᱩ ᱟᱠᱟᱫᱟ, ᱱᱤᱛᱚᱜ ᱫᱷᱟᱹᱨᱤᱡ ᱴᱳᱴᱟᱞ ᱜᱮ ᱡᱚᱛᱚ ᱜᱮ ᱢᱮᱱᱟᱜᱼᱟ᱾ ᱛᱚᱵᱮ ᱟᱹᱞᱤᱧ ᱥᱩᱴᱤᱝ ᱨᱮᱱᱟᱜ ᱢᱤᱫᱴᱟᱝ ᱜᱮ ᱠᱟᱨᱚᱱ, ᱚᱲᱟᱜ ᱦᱚᱲ ᱞᱤᱧ ᱩᱫᱩᱜ ᱟᱠᱚᱣᱟ ᱚᱱᱟ, ᱟᱨ ᱡᱟᱦᱟᱸ ᱫᱚ ᱮᱛᱚᱦᱚᱵ ᱨᱮ ᱞᱤᱧ ᱮᱸᱰᱮᱞ ᱦᱚᱴᱚ ᱠᱟᱫᱟ, ᱵᱟᱝ ᱦᱟᱸᱜ ᱞᱤᱧ ᱞᱟᱹᱭ ᱟᱠᱟᱫᱟ᱾ ᱮᱛᱚᱦᱚᱵ ᱨᱮ ᱢᱤᱫᱴᱟᱝ ᱱᱚᱣᱟ ᱵᱤᱪᱟᱹᱨ ᱫᱩᱯᱲᱩᱵ ᱛᱟᱞᱟᱨᱮ ᱢᱤᱫᱴᱟᱝ ᱟᱹᱞᱤᱧ ᱫᱚ ᱴᱟᱠᱟ ᱯᱚᱭᱥᱟ ᱨᱮᱱᱟᱜ ᱠᱚ ᱞᱮᱱᱫᱮᱱ ᱦᱚᱪᱚ ᱟᱠᱟᱫ ᱞᱤᱧᱟᱹ᱾ ᱴᱟᱠᱟ ᱯᱚᱭᱥᱟ ᱨᱮᱱᱟᱜ ᱞᱮᱱᱫᱮᱱ ᱫᱚ ᱦᱩᱭᱩᱜ ᱠᱟᱱᱟ ᱡᱮ ᱮᱛᱚᱦᱚᱵ ᱫᱩᱯᱲᱩᱵ ᱢᱟᱱᱮ ᱚᱠᱟᱴᱟᱜ ᱫᱩᱯᱲᱩᱵ? ᱱᱚᱣᱟ ᱫᱩᱯᱲᱩᱵ ᱨᱮᱜᱮ, ᱡᱟᱦᱟᱸ ᱤᱱᱟᱹ ᱦᱤᱞᱳᱜ ᱡᱟᱦᱟᱸ ᱰᱮᱴ ᱨᱮᱞᱮ ᱫᱩᱲᱩᱵ ᱟᱠᱟᱱᱟ, ᱚᱱᱟ ᱫᱩᱯᱲᱩᱵ ᱨᱮᱜᱮ ᱮᱦᱚᱵ ᱨᱮ ᱱᱚᱣᱟ ᱫᱚᱞᱤᱧ ᱮᱸᱰᱮᱞ ᱦᱚᱴᱚ ᱟᱠᱟᱫᱟ᱾ ᱛᱚᱵᱮ ᱱᱤᱛᱚᱜ ᱩᱭᱦᱟᱹᱨ ᱦᱮᱡ ᱟᱫ ᱞᱤᱧᱟᱹ ᱡᱮ ᱟᱹᱞᱤᱧ ᱡᱚᱠᱷᱚᱱ ᱵᱷᱤᱰᱤᱭᱳ ᱨᱮᱠᱚᱨᱰᱤᱝ ᱦᱚᱛᱮᱡ ᱛᱮᱠᱚ ᱥᱟᱵ ᱠᱮᱫ ᱞᱤᱧᱟᱹ ᱥᱮ, ᱟᱫᱚ ᱟᱹᱞᱤᱧ ᱫᱚ ᱱᱚᱣᱟ ᱠᱷᱟᱹᱛᱤᱨ ᱛᱮ ᱚᱱᱟ ᱫᱚᱞᱤᱧ ᱠᱮᱯᱪᱟᱨ ᱨᱮᱱᱟᱜ ᱞᱤᱧ ᱨᱤᱠᱟᱹ ᱞᱮᱫᱟ ᱵᱷᱤᱰᱤᱭᱳ ᱛᱮᱫᱚ, ᱡᱮ ᱴᱟᱠᱟ ᱨᱮᱱᱟᱜ ᱠᱟᱛᱷᱟ ᱟᱹᱞᱤᱧ ᱠᱚ ᱢᱮᱛᱟᱣ ᱟᱠᱟᱫ ᱞᱤᱧᱟᱹ ᱥᱮ ᱴᱟᱠᱟ ᱢᱟᱲᱟᱝ ᱛᱮ ᱟᱹᱞᱤᱧᱟᱜ ᱫᱚᱠᱚ ᱦᱟᱛᱟᱣ ᱟᱠᱟᱫᱟ᱾ ᱦᱟᱛᱟᱣ ᱠᱮᱫᱟ ᱠᱚ ᱡᱮ ᱱᱚᱣᱟ ᱧᱩᱛᱩᱢ ᱡᱮ ᱱᱚᱜᱼᱚᱭ ᱡᱮ ᱵᱤᱪᱟᱹᱨ ᱞᱮ ᱫᱩᱲᱩᱵ ᱟᱠᱟᱱᱟ, ᱵᱤᱪᱟᱹᱨᱟᱜ ᱢᱤᱫᱴᱟᱝ ᱦᱚᱨᱟ ᱟᱨ ᱰᱟᱦᱟᱨ ᱢᱮᱱᱟᱜᱼᱟ, ᱡᱟᱦᱟᱸ ᱫᱚ ᱯᱨᱚᱛᱷᱚᱢ ᱨᱮ ᱠᱷᱟᱹᱨᱟᱹᱭ ᱞᱟᱜ ᱢᱮᱱᱛᱮ 10-10 ᱦᱟᱡᱟᱨ ᱴᱟᱠᱟ ᱠᱟᱛᱮᱫ ᱡᱚᱨᱤᱢᱟᱱᱟ ᱞᱟᱜᱟᱜᱼᱟ᱾ ᱡᱚᱨᱤᱢᱟᱱᱟ ᱫᱚ ᱵᱟᱝ, ᱠᱷᱟᱹᱨᱟᱹᱭ ᱞᱟᱜ ᱵᱟᱠᱷᱨᱟ ᱱᱚᱣᱟ ᱫᱚ ᱞᱟᱜᱟᱜᱼᱟ 10,000 ᱴᱟᱠᱟ ᱠᱟᱛᱮᱫ᱾ ᱡᱚᱨᱤᱢᱟᱱᱟ ᱫᱚ ᱚᱱᱟ ᱫᱚ ᱦᱟᱸᱜ ᱵᱟᱝ, ᱠᱷᱟᱹᱨᱟᱹᱭ ᱞᱟᱜ ᱵᱟᱠᱷᱨᱟ 10,000 ᱴᱟᱠᱟ ᱠᱟᱛᱮᱫ᱾ ᱟᱪᱪᱷᱟ, ᱴᱷᱤᱠᱟᱹᱱ ᱜᱮᱭᱟ᱾ ᱟᱪᱪᱷᱟ, ᱱᱚᱣᱟ ᱫᱚ ᱦᱟᱸᱜ ᱢᱟᱱᱮ ᱠᱚᱲᱟ ᱢᱟᱞᱠᱟᱨ, ᱠᱩᱲᱤ ᱢᱟᱞᱠᱟᱨ ᱵᱟᱱᱟᱨ ᱯᱟᱦᱴᱟ? ᱦᱮᱸ, ᱵᱟᱱᱟᱨ ᱯᱟᱦᱴᱟ 10,000 ᱠᱟᱛᱮ, 20,000 ᱴᱟᱠᱟ, ᱟᱹᱞᱤᱧᱟᱜ ᱡᱟᱦᱟᱸ ᱫᱤᱥᱟᱹ᱾ ᱟᱫᱚ ᱱᱚᱣᱟ ᱴᱟᱠᱟ ᱫᱚ ᱚᱠᱚᱭ ᱵᱮᱱ ᱮᱢᱟ ᱫᱮᱭᱟ? ᱱᱚᱣᱟ ᱴᱟᱠᱟ ᱫᱚ ᱩᱱᱠᱩ ᱜᱚᱢᱠᱮ ᱦᱚᱲ ᱠᱚᱠᱚ ᱵᱟᱠᱷᱮᱲ ᱠᱮᱫᱟ, ᱠᱤᱱᱛᱩ ᱟᱹᱞᱤᱧ ᱫᱚ ᱢᱟᱹᱡᱷᱤ ᱦᱟᱲᱟᱢᱟᱜ ᱛᱤ ᱨᱮᱞᱤᱧ ᱪᱟᱞ ᱠᱟᱣᱫᱮᱭᱟ ᱱᱚᱣᱟ ᱴᱟᱠᱟ ᱫᱚ᱾ ᱵᱩᱲᱦᱤᱰᱤ ᱟᱛᱳ ᱨᱮᱱ ᱢᱟᱹᱡᱷᱤ? ᱵᱩᱲᱦᱤᱰᱤ ᱟᱛᱳ ᱨᱮᱱ ᱢᱟᱹᱡᱷᱤ ᱚᱱᱤᱞ ᱥᱚᱨᱮᱱ, ᱩᱱᱤ ᱞᱤᱧ ᱪᱟᱞ ᱟᱫᱮᱭᱟ, 10,000 ᱴᱟᱠᱟ ᱞᱤᱧ ᱮᱢᱟ ᱫᱮᱭᱟ᱾ ᱚᱱᱟ ᱛᱟᱭᱚᱢ ᱟᱹᱞᱤᱧᱟᱜ ᱵᱤᱪᱟᱹᱨ ᱫᱚᱠᱚ ᱥᱩᱨᱩ ᱞᱮᱫᱟ᱾ ᱟᱫᱚ ᱟᱹᱞᱤᱧ ᱫᱚ ᱛᱚᱠᱷᱚᱱ ᱞᱤᱧ ᱞᱟᱹᱭ ᱟᱠᱚ ᱠᱟᱱᱟ, ᱡᱚᱠᱷᱚᱱ ᱵᱷᱤᱰᱤᱭᱳ ᱨᱮᱠᱚᱨᱰ ᱚᱠᱛᱚ ᱠᱚ ᱥᱟᱵ ᱠᱮᱫ ᱞᱤᱧᱟᱹ, ᱛᱚᱠᱷᱚᱱ ᱞᱤᱧ ᱢᱮᱱᱫᱟ, "ᱜᱚᱢᱠᱮ, ᱟᱹᱞᱤᱧ ᱫᱚ ᱢᱟᱲᱟᱝ ᱛᱮ ᱴᱟᱠᱟ ᱯᱮ ᱠᱚᱭ ᱟᱠᱟᱫ ᱞᱤᱧᱟᱹ ᱫᱚ ᱵᱟᱝ, ᱟᱫᱚ ᱚᱱᱟ ᱨᱮᱱᱟᱜ ᱢᱟ ᱠᱳᱱᱳ ᱨᱚᱥᱤᱫ ᱢᱟ ᱵᱟᱯᱮ ᱮᱢᱟᱫ ᱞᱤᱧᱟᱹ᱾ ᱛᱟᱭᱚᱢ ᱫᱟᱨᱟᱢ ᱟᱨᱚ ᱱᱚᱝᱠᱟ ᱵᱚᱱ ᱵᱤᱪᱟᱹᱨᱟ, ᱯᱟᱥᱮᱡ ᱛᱚᱠᱷᱚᱱ ᱯᱮ ᱢᱮᱱᱟ ᱡᱮ, 'ᱜᱚᱢᱠᱮ, ᱟᱵᱮᱱ ᱫᱚ ᱴᱟᱠᱟ ᱵᱟᱵᱮᱱ ᱮᱢ ᱟᱠᱟᱫᱼᱟ, ᱫᱮᱱ ᱟᱨᱚ ᱱᱤᱛᱚᱜ ᱮᱢᱚᱜ ᱵᱮᱱ।'" ᱟᱫᱚ ᱚᱱᱟ ᱠᱷᱟᱹᱛᱤᱨ ᱛᱮ ᱟᱹᱞᱤᱧ ᱫᱚ ᱢᱳᱵᱟᱭᱤᱞ ᱨᱮᱞᱤᱧ ᱪᱷᱚᱵᱤ ᱠᱟᱛᱮ ᱞᱤᱧ ᱫᱚᱦᱚ ᱞᱮᱫᱟ, ᱡᱮ ᱢᱟᱹᱡᱷᱤ ᱦᱟᱲᱟᱢᱟᱜ ᱡᱚᱠᱷᱚᱱ ᱴᱟᱠᱟ ᱞᱤᱧ ᱪᱟᱞᱟᱭ ᱠᱟᱱᱟ, ᱚᱱᱟ ᱦᱚᱸᱞᱤᱧ ᱪᱷᱚᱵᱤ ᱞᱮᱫᱟ᱾ ᱟᱨ ᱡᱟᱦᱟᱸ ᱵᱤᱪᱟᱹᱨᱤᱭᱟᱹ ᱠᱚ ᱡᱟᱦᱟᱸ ᱠᱚ ᱵᱤᱪᱟᱹᱨ ᱮᱫᱟ, ᱩᱱᱠᱩᱣᱟᱜ ᱵᱷᱚᱭᱮᱥ ᱥᱮ ᱟᱠᱚᱣᱟᱜ ᱠᱟᱛᱷᱟ ᱟᱲᱟᱝ ᱡᱚᱛᱚ ᱜᱮᱞᱤᱧ ᱨᱮᱠᱚᱨᱰ ᱠᱟᱛᱮ ᱞᱤᱧ ᱫᱚᱦᱚ ᱞᱮᱫᱟ᱾ ᱟᱫᱚ ᱚᱱᱟ ᱛᱟᱭᱚᱢ ᱟᱹᱞᱤᱧ ᱫᱚ ᱟᱫᱚ ᱚᱱᱠᱟ ᱠᱚ, ᱚᱱᱟ ᱟᱹᱞᱤᱧᱟᱜ ᱠᱟᱛᱷᱟ ᱫᱚ ᱵᱟᱝ ᱪᱟᱞᱟᱜ ᱠᱟᱱᱟ᱾ ᱚᱸᱰᱮ ᱟᱹᱞᱤᱧᱟᱜ ᱮᱠᱞᱟ ᱢᱚᱪᱟ, ᱟᱠᱚᱣᱟᱜ ᱚᱸᱰᱮ 300ᱴᱤ ᱢᱚᱪᱟ᱾ ᱟᱫᱚ ᱮᱵᱟᱨ ᱚᱸᱰᱮ ᱢᱟ ᱟᱹᱞᱤᱧ ᱢᱟ ᱠᱟᱛᱷᱟ ᱛᱮᱠᱚ ᱛᱮᱱ ᱤᱫᱤᱭᱮᱫ ᱞᱤᱧᱟ, "ᱵᱟᱝ, ᱟᱢ ᱫᱚᱢ ᱵᱷᱩᱞ ᱠᱟᱫᱟ, ᱵᱷᱩᱞ ᱨᱮᱱᱟᱜ ᱥᱟᱹᱥᱛᱤᱢ ᱧᱟᱢᱟ᱾" ᱟᱪᱪᱷᱟ, ᱴᱷᱤᱠᱟᱹᱱ ᱜᱮᱭᱟ, ᱤᱧᱤᱧ ᱵᱷᱩᱞ ᱠᱟᱫᱟ ᱜᱚᱢᱠᱮ, ᱤᱧ ᱡᱚᱲᱦᱟᱛ ᱠᱟᱛᱮ ᱤᱧ ᱥᱤᱠᱟᱹᱨᱚᱜ ᱠᱟᱱᱟ ᱡᱮ ᱵᱷᱤᱰᱤᱭᱳ ᱨᱮᱠᱚᱨᱰ ᱠᱟᱹᱫᱟᱹᱧ, ᱱᱚᱣᱟᱧ ᱵᱷᱩᱞ ᱠᱟᱫᱟ᱾ ᱛᱚᱵᱮ ᱟᱯᱮ ᱥᱟᱢᱟᱝ ᱨᱮᱜᱮ ᱡᱚᱛᱚᱧ ᱰᱤᱞᱤᱴ ᱠᱟᱜᱼᱟ, ᱵᱟᱠᱷᱟᱡ ᱟᱯᱮ ᱜᱮ ᱰᱤᱞᱤᱴ ᱠᱟᱹᱛᱤᱧ ᱯᱮ᱾ ᱚᱠᱚᱭ ᱦᱚᱸ ᱵᱟᱹᱧ ᱵᱷᱮᱡᱟ ᱟᱠᱟᱫ ᱠᱚᱣᱟ ᱟᱨ ᱵᱟᱹᱧ ᱤᱭᱟᱹ ᱟᱠᱟᱫᱟ᱾ ᱤᱧ ᱫᱚ ᱱᱚᱣᱟ ᱠᱚ ᱠᱷᱟᱹᱛᱤᱨ ᱡᱮ ᱚᱱᱟ ᱴᱟᱠᱟᱧ ᱮᱢ ᱟᱠᱟᱫᱟ, ᱚᱱᱟ ᱵᱟᱠᱷᱨᱟ ᱜᱮ ᱤᱧ ᱫᱚ ᱢᱤᱫᱴᱮᱡ ᱡᱩᱫᱤ ᱚᱞ ᱠᱟᱛᱮ ᱪᱩᱴᱠᱟᱹ ᱡᱩᱫᱤ ᱯᱮ ᱮᱢᱟᱣᱟᱹᱧ ᱠᱮᱭᱟ, ᱛᱟᱦᱚᱞᱮ ᱠᱷᱟᱡ ᱫᱚ ᱵᱟᱹᱧ ᱦᱚᱭᱛᱳᱧ ᱨᱮᱠᱚᱨᱰ ᱠᱮᱭᱟ᱾ ᱟᱫᱚ ᱠᱚ ᱢᱮᱛᱟᱣᱟᱹᱧ ᱠᱟᱱᱟ, "ᱟᱞᱮ ᱪᱮᱛᱟᱱ ᱨᱮ ᱵᱷᱚᱨᱥᱟ ᱵᱟᱹᱱᱩᱜ ᱛᱟᱢᱟ, ᱟᱞᱮ ᱪᱮᱛᱟᱱ ᱨᱮ ᱟᱢᱟᱜ ᱯᱟᱹᱛᱭᱟᱹᱣ ᱵᱟᱹᱱᱩᱜ ᱛᱟᱢᱟ, ᱡᱮ ᱟᱢ ᱫᱚ ᱟᱢᱟᱜ ᱴᱟᱠᱟ ᱞᱮ ᱡᱚᱢ ᱰᱩᱵᱩᱡ ᱛᱟᱢᱟ ᱟᱨ ᱵᱤᱪᱟᱹᱨ ᱵᱟᱞᱮ ᱵᱤᱪᱟᱹᱨ ᱠᱟᱛᱟᱢᱟ᱾" ᱟᱫᱚᱧ ᱢᱮᱱᱫᱟ, "ᱵᱤᱪᱟᱹᱨ ᱵᱷᱚᱨᱥᱟ ᱡᱚᱛᱚ ᱜᱮ ᱢᱮᱱᱟᱜᱼᱟ ᱜᱚᱢᱠᱮ, ᱛᱟᱦᱚᱞᱮ ᱟᱯᱮᱭᱟᱜ ᱱᱚᱣᱟ ᱵᱷᱚᱨᱥᱟ ᱪᱮᱫᱟᱜ ᱵᱟᱹᱱᱩᱜᱼᱟ ᱡᱮ ᱤᱧᱤᱧ ᱨᱮᱠᱚᱨᱰᱤᱝ ᱮᱫᱟ, ᱟᱯᱮ ᱪᱮᱫᱟᱜ ᱤᱧ ᱛᱟᱦᱚᱞᱮ ᱯᱮ ᱱᱚᱰᱮ ᱯᱮ ᱫᱷᱟᱢᱟ ᱫᱷᱩᱨᱟᱹᱧ ᱠᱟᱱᱟ, ᱪᱮᱫᱟᱜ ᱯᱮ ᱮᱜᱮᱨᱤᱧ ᱠᱟᱱᱟ, ᱪᱮᱫᱟᱜ ᱯᱮ ᱠᱷᱟᱹᱯᱟᱹᱨᱤᱭᱟᱹᱧ ᱠᱟᱱᱟ? ᱡᱟᱦᱟᱸ ᱵᱚᱱ ᱵᱤᱪᱟᱹᱨ ᱮᱫᱟ ᱚᱱᱟ ᱜᱮᱵᱚᱱ ᱵᱤᱪᱟᱹᱨ ᱢᱟ, ᱢᱳᱵᱟᱭᱤᱞ ᱨᱮ ᱥᱚᱸᱜᱮ ᱫᱚ ᱥᱚᱢᱯᱚᱨᱠᱚ ᱪᱮᱫ?" ᱢᱮᱱ ᱫᱟᱠᱚ, "ᱵᱟᱝ, ᱟᱢ ᱫᱚ ᱟᱞᱮ ᱵᱤᱱᱟᱹ ᱞᱟᱹᱭᱛᱮ ᱪᱮᱫᱟᱜ ᱮᱢ ᱨᱮᱠᱚᱨᱰᱟ ᱢᱳᱵᱟᱭᱤᱞ ᱛᱮ?" ᱟᱪᱪᱷᱟ, ᱴᱷᱤᱠᱟᱹᱱ ᱜᱮᱭᱟ ᱜᱚᱢᱠᱮ, ᱤᱧᱤᱧ ᱵᱷᱩᱞ ᱠᱟᱫᱟ, ᱟᱯᱮ ᱴᱷᱮᱱ ᱥᱮᱞᱮᱱᱰᱟᱨᱚᱜ ᱠᱟᱱᱟ, ᱡᱟᱸᱜᱟ ᱨᱤᱧ ᱥᱟᱵᱚᱜ ᱠᱟᱱᱟ, ᱡᱚᱲᱦᱟᱛᱚᱜ ᱠᱟᱹᱱᱟᱹᱧ, ᱯᱟᱨᱜᱟᱱᱟᱣᱟᱜ ᱡᱟᱸᱜᱟ ᱨᱤᱧ ᱥᱟᱵᱚᱜ ᱠᱟᱱᱟ, ᱟᱹᱛᱩ ᱦᱚᱲᱟᱜ ᱡᱟᱸᱜᱟ ᱨᱤᱧ ᱥᱟᱵᱚᱜ ᱠᱟᱱᱟ, ᱫᱤᱥᱚᱢ ᱡᱟᱦᱟᱸ ᱛᱤᱱᱟᱹᱜ ᱦᱚᱲ ᱟᱵᱚ 12 ᱠᱷᱟᱱᱤ ᱢᱟᱹᱡᱷᱤ ᱯᱟᱨᱜᱟᱱᱟ ᱨᱮᱱ ᱡᱟᱦᱟᱸ ᱛᱤᱱᱟᱹᱜ ᱢᱟᱹᱡᱷᱤ ᱜᱚᱢᱠᱮ ᱠᱚ ᱦᱮᱡ ᱟᱠᱟᱱᱟ, ᱡᱚᱛᱚ ᱦᱚᱲᱟᱜ ᱡᱟᱸᱜᱟ ᱨᱮ ᱥᱟᱵ ᱠᱟᱛᱮ ᱞᱤᱧ ᱱᱮᱦᱚᱨᱚᱜ ᱠᱟᱱᱟ ᱡᱮ ᱱᱚᱣᱟ ᱡᱟᱦᱟᱸ ᱞᱤᱧ ᱵᱷᱩᱞ ᱟᱠᱟᱫᱟ, ᱢᱳᱵᱟᱭᱤᱞ ᱛᱮᱞᱤᱧ ᱥᱩᱴᱤᱝ ᱠᱟᱫᱟ, ᱱᱚᱰᱮ ᱠᱷᱚᱡ ᱫᱚ ᱤᱠᱟᱹ ᱮᱢᱟᱣᱟᱞᱤᱧ ᱯᱮ᱾ ᱟᱫᱚ ᱠᱚ ᱢᱮᱱᱫᱟ, "ᱤᱠᱟᱹ ᱞᱮ ᱮᱢᱟᱢᱟ ᱢᱤᱫᱴᱟᱝ ᱥᱚᱨᱛᱚ ᱛᱮ, ᱟᱢ ᱡᱩᱨᱤᱢᱟᱱᱟ ᱮᱢᱚᱜ ᱞᱟᱜᱟᱣ ᱢᱮᱭᱟ᱾" "ᱛᱤᱱᱟᱹᱜ ᱮᱢᱚᱜ ᱞᱟᱜᱟᱣ ᱢᱮᱭᱟ?" "ᱟᱢ 10,000 ᱴᱟᱠᱟ ᱮᱢᱚᱜ ᱞᱟᱜᱟᱣ ᱢᱮᱭᱟ᱾" ᱟᱫᱚᱧ ᱢᱮᱱᱫᱟ, "ᱜᱚᱢᱠᱮ, ᱱᱚᱣᱟ ᱠᱟᱹᱴᱤᱡ ᱢᱟᱹᱴᱤᱡ ᱤᱧ ᱵᱷᱩᱞ ᱟᱠᱟᱫᱟ, ᱢᱳᱵᱟᱭᱤᱞ ᱛᱤᱧ ᱥᱩᱴᱤᱝ ᱟᱠᱟᱫᱟ, ᱢᱟᱲᱟᱝ ᱛᱮᱜᱮ 10,000 ᱤᱧ ᱮᱢ ᱟᱠᱟᱫᱟ, ᱠᱩᱲᱤ ᱟᱯᱟᱛ ᱦᱚᱸᱭ ᱮᱢ ᱟᱠᱟᱫᱟ, ᱤᱧ ᱦᱚᱸᱧ ᱮᱢ ᱟᱠᱟᱫᱟ, ᱟᱨᱚ ᱫᱚᱦᱲᱟ ᱤᱧ ᱠᱩᱲᱤ ᱟᱯᱟᱛ ᱟᱨᱚ, ᱠᱚᱲᱟ ᱟᱯᱟᱛ ᱟᱨᱚ ᱯᱮ ᱠᱷᱚᱡᱤᱧ ᱠᱟᱱᱟ 10,000 ᱴᱟᱠᱟ, ᱚᱠᱟᱨᱤᱧ ᱧᱟᱢᱟ ᱩᱱᱟᱹᱜ ᱴᱟᱠᱟ ᱫᱚ? ᱵᱟᱝ, ᱟᱢ ᱱᱚᱣᱟᱢ ᱵᱷᱩᱞ ᱟᱠᱟᱫᱟ, ᱟᱢ ᱞᱟᱜᱟᱣ ᱢᱮᱜᱮᱭᱟ᱾ ᱛᱟᱦᱚᱞᱮ ᱟᱹᱰᱤ ᱜᱟᱱ ᱛᱮᱠᱷᱟᱨ ᱛᱮ ᱜᱚᱰ ᱡᱚᱦᱟᱨ ᱠᱟᱛᱮᱫ, ᱱᱮᱦᱚᱨ ᱡᱚᱦᱟᱨ ᱠᱟᱛᱮᱫ ᱞᱤᱧ 5,000 ᱴᱟᱠᱟ ᱛᱮᱞᱤᱧ ᱦᱮᱸ ᱦᱩᱢᱟᱹᱱ ᱦᱚᱪᱚ, ᱢᱟᱱᱮ ᱦᱮᱸᱭᱟᱜ ᱞᱤᱧᱟᱹ ᱠᱚ ᱡᱮ 5,000 ᱫᱚ ᱮᱢᱚᱜ ᱜᱮ ᱞᱟᱜᱟᱣ ᱢᱮᱭᱟ᱾ ᱟᱪᱪᱷᱟ, ᱡᱟᱦᱟᱸ ᱮᱢᱚᱜ ᱜᱮ ᱞᱟᱜᱟᱣ ᱢᱮᱭᱟ, ᱱᱚᱣᱟ ᱫᱚ ᱚᱠᱚᱭᱮ ᱰᱤᱜᱽᱞᱟᱨ ᱠᱮᱫᱟ? ᱡᱟᱦᱟᱸᱭ ᱮᱱ ᱦᱤᱞᱳᱜ ᱮ ᱥᱮᱴᱮᱨ ᱞᱮᱱᱟ ᱵᱟᱣᱨᱤᱫᱟᱥ ᱢᱟᱱᱰᱤ, ᱯᱟᱨᱜᱟᱱᱟ ᱵᱟᱵᱟ, ᱱᱩᱭ ᱜᱮ ᱰᱤᱜᱽᱞᱟᱨ ᱠᱮᱜᱼᱟ ᱥᱮ ᱚᱠᱚᱭᱮ ᱰᱤᱜᱽᱞᱟᱨ ᱠᱮᱜᱼᱟ ᱡᱮ ᱞᱟᱜᱟᱣ ᱢᱮᱜᱮᱭᱟ ᱢᱮᱱᱛᱮ? ᱩᱱᱤ ᱫᱚ ᱟᱡ ᱫᱚ ᱟᱭᱟᱜ ᱢᱚᱪᱟ ᱛᱮᱫᱚ ᱵᱟᱭ ᱰᱤᱠᱞᱮᱭᱟᱨ ᱠᱟᱫᱟ, ᱛᱚᱵᱮ ᱱᱩᱠᱩ ᱠᱚᱜᱮ ᱠᱚ ᱛᱟᱦᱮᱸ ᱠᱟᱱᱟ ᱡᱟᱦᱟᱸᱭ ᱫᱚ ᱢᱟᱹᱡᱷᱤ ᱦᱚᱯᱚᱱ ᱠᱚ, ᱱᱩᱠᱩ ᱠᱚᱜᱮ ᱠᱚ ᱰᱤᱠᱞᱮᱭᱟᱨ ᱠᱮᱫᱟ ᱡᱮ ᱯᱟᱨᱜᱟᱱᱟ ᱜᱚᱢᱠᱮ ᱦᱮᱸ ᱛᱮᱭ ᱵᱟᱫᱽᱫᱷᱚ ᱟᱠᱟᱱᱟ, ᱡᱮ ᱦᱮᱸ, ᱡᱮ ᱱᱚᱣᱟ ᱫᱚ ᱟᱞᱮᱭᱟᱜ ᱦᱚᱸ ᱠᱟᱛᱷᱟ ᱟᱸᱡᱚᱢ ᱢᱮ, ᱡᱮᱦᱮᱛᱩ ᱡᱚᱛᱚ ᱦᱚᱲᱞᱮ ᱡᱟᱨᱣᱟ ᱟᱠᱟᱱᱟ, ᱵᱟᱹᱣᱨᱤᱫᱟᱥ ᱜᱚᱢᱠᱮ ᱦᱮᱸ ᱠᱮᱫᱟ᱾ ᱛᱟᱦᱚᱞᱮ ᱠᱷᱟᱱ ᱟᱹᱞᱤᱧ ᱦᱚᱸᱞᱤᱧ ᱢᱮᱱ ᱠᱮᱫᱟ, ᱴᱷᱤᱠ ᱜᱮᱭᱟ ᱜᱚᱢᱠᱮ, ᱛᱟᱦᱚᱞᱮᱧ ᱟᱹᱜᱩᱭᱮᱫᱟ 5,000 ᱴᱟᱠᱟ᱾ 5,000 ᱴᱟᱠᱟᱧ ᱟᱹᱜᱩ ᱠᱮᱫᱟ, 5,000 ᱴᱟᱠᱟ ᱛᱤᱨᱤᱧ ᱪᱟᱞᱟᱫ ᱠᱚᱣᱟ᱾ ᱢᱟᱹᱡᱷᱤ ᱦᱚᱲ ᱜᱮᱵᱮᱱ ᱮᱢᱟᱫᱮᱭᱟ? ᱢᱟᱹᱡᱷᱤ ᱦᱚᱲ ᱜᱮᱞᱤᱧ ᱪᱟᱞᱟᱫᱮᱭᱟ᱾ ᱢᱟᱹᱡᱷᱤ ᱦᱚᱲ ᱫᱚ ᱩᱱᱠᱩ ᱯᱟᱨᱜᱟᱱᱟ ᱜᱚᱢᱠᱮ ᱨᱮᱱ ᱡᱟᱦᱟᱸᱭ ᱢᱟᱹᱡᱷᱤ ᱦᱚᱯᱚᱱ ᱠᱚᱠᱚ ᱛᱟᱦᱮᱸ ᱠᱟᱱᱟ, ᱩᱱᱠᱩ ᱠᱚ ᱪᱟᱞᱟᱫ ᱠᱚᱣᱟ᱾ ᱚᱱᱟ ᱛᱟᱭᱚᱢ ᱟᱹᱞᱤᱧᱟᱜ ᱫᱚ ᱟᱫᱚ ᱵᱤᱪᱟᱹᱨ ᱫᱚᱠᱚ ᱵᱷᱟᱸᱜᱚᱲ ᱠᱮᱫᱟ᱾ ᱢᱮᱱ ᱫᱟᱠᱚ ᱩᱱᱠᱩ ᱡᱟᱦᱟᱸᱭ ᱢᱟᱹᱡᱷᱤ ᱦᱚᱯᱚᱱ ᱠᱚ, ᱯᱟᱨᱜᱟᱱᱟᱣᱟᱜ ᱠᱟᱛᱷᱟ ᱫᱚ ᱟᱫᱚ ᱠᱟᱛᱷᱟ ᱫᱚ ᱵᱟᱝ ᱪᱟᱞᱟᱣ ᱞᱮᱱ ᱛᱟᱭᱟ ᱚᱸᱰᱮ ᱫᱚ, ᱯᱟᱨᱜᱟᱱᱟᱣᱟᱜ ᱡᱳᱨ ᱫᱚ ᱵᱟᱝ ᱪᱟᱞᱟᱣ ᱞᱮᱱ ᱛᱟᱭᱟ᱾ ᱱᱩᱠᱩ ᱢᱟᱹᱡᱷᱤ ᱦᱚᱯᱚᱱ ᱠᱚᱜᱮ ᱡᱳᱨ ᱡᱳᱨ ᱛᱮᱠᱚ ᱦᱩᱸᱠᱟᱹ ᱯᱟᱥᱠᱟ ᱠᱟᱛᱮᱫ ᱠᱚ ᱢᱮᱱ ᱤᱫᱤ ᱠᱮᱫᱟ ᱡᱮ ᱵᱟᱝ, ᱱᱩᱠᱤᱱᱟᱜ ᱫᱚ ᱟᱫᱚ ᱵᱤᱪᱟᱹᱨ ᱫᱚ ᱵᱟᱝ ᱜᱚᱴᱟᱜᱼᱟ ᱟᱨ ᱵᱟᱝᱞᱮ ᱜᱚᱴᱟ ᱦᱚᱪᱚᱣᱟᱜᱼᱟ᱾ ᱵᱟᱹᱨᱤᱫᱟᱥ ᱜᱚᱢᱠᱮ ᱚᱸᱰᱮ ᱠᱟᱛᱷᱟᱭ ᱨᱟᱠᱟᱵ ᱞᱮᱫᱟ, ᱪᱮᱫᱟᱜ ᱜᱚᱢᱠᱮ, ᱪᱮᱫᱟᱜ ᱵᱟᱝ ᱜᱚᱴᱟᱜᱼᱟ? ᱜᱚᱴᱟᱜ ᱜᱮᱭᱟ᱾ ᱪᱮᱫᱟᱜ? ᱱᱚᱣᱟ ᱨᱮᱱᱟᱜ ᱥᱩᱨᱟᱦᱟ ᱦᱚᱨ ᱰᱟᱦᱟᱨ ᱢᱮᱱᱟᱜᱼᱟ, ᱜᱚᱴᱟᱜᱼᱟ᱾ ᱠᱤᱱᱛᱩ ᱚᱸᱰᱮ ᱵᱟᱹᱨᱤᱫᱟᱥ ᱢᱟᱱᱰᱤ ᱜᱚᱢᱠᱮ ᱟᱡ ᱨᱮᱱ ᱢᱟᱹᱡᱷᱤ ᱦᱚᱯᱚᱱ ᱠᱚᱠᱚ ᱢᱮᱛᱟᱣᱟᱭ ᱠᱟᱱᱟ, ᱵᱟᱝ, ᱵᱟᱹᱨᱤᱫᱟᱥ ᱜᱚᱢᱠᱮᱭ ᱢᱮᱱᱫᱟ, ᱵᱟᱝ, ᱱᱚᱝᱠᱟᱱᱟᱜ ᱠᱟᱹᱢᱤ ᱟᱵᱚ ᱮᱞᱟᱠᱟ ᱨᱮ ᱥᱮ ᱟᱵᱚ ᱱᱚᱣᱟ ᱵᱟᱨᱚᱠᱷᱟᱱᱤ ᱯᱟᱨᱜᱟᱱᱟ ᱢᱚᱦᱚᱞ ᱥᱤᱠᱟᱹᱨ ᱫᱤᱥᱚᱢ ᱨᱮ ᱟᱨᱚ ᱱᱚᱝᱠᱟᱱ ᱜᱷᱚᱴᱚᱱᱟ ᱯᱮᱭᱟ ᱯᱟᱨᱚᱢ ᱟᱠᱟᱱᱟ, ᱯᱮᱭᱟ ᱱᱚᱝᱠᱟᱱᱟᱜ ᱠᱟᱹᱢᱤ ᱤᱧᱤᱧ ᱠᱟᱹᱢᱤ ᱦᱚᱨᱟᱧ ᱯᱟᱨᱚᱢ ᱟᱠᱟᱫᱟ, ᱛᱟᱦᱚᱞᱮ ᱱᱚᱣᱟ ᱦᱚᱸ ᱪᱮᱫᱟᱜ ᱵᱟᱝ ᱦᱩᱭᱩᱜᱼᱟ? ᱢᱟᱹᱡᱷᱤ ᱦᱚᱯᱚᱱ ᱠᱚᱠᱚ ᱞᱟᱹᱭ ᱠᱮᱫᱟ, ᱢᱟᱱᱮ ᱩᱱ ᱫᱚ ᱦᱟᱸᱜ ᱢᱟᱹᱡᱷᱤ ᱦᱚᱯᱚᱱ ᱠᱚ ᱟᱨ ᱵᱟᱹᱨᱤᱫᱟᱥ ᱜᱚᱢᱠᱮ ᱯᱟᱨᱜᱟᱱᱟ ᱜᱚᱢᱠᱮ ᱛᱚᱨᱚᱯ ᱛᱮ ᱦᱟᱸᱜ ᱛᱚᱨᱠᱚ ᱵᱤᱛᱚᱨᱠᱚ ᱢᱤᱫᱴᱟᱝ ᱥᱨᱤᱥᱴᱤᱭᱮᱱᱟ᱾ ᱦᱮᱸ, ᱟᱫᱚ ᱛᱟᱦᱚᱞᱮ ᱛᱚᱨᱠᱚ ᱵᱤᱛᱚᱨᱠᱚ ᱥᱨᱤᱥᱴᱤᱭᱮᱱᱟ ᱡᱮ ᱵᱟᱝ, ᱵᱟᱝᱞᱮ ᱯᱟᱨᱚᱢ ᱦᱚᱪᱚᱣᱟᱢᱟ, ᱟᱢ ᱫᱚ ᱱᱚᱣᱟ ᱫᱚ ᱵᱟᱝᱞᱮ ᱯᱟᱨᱚᱢ ᱦᱚᱪᱚᱣᱟᱜᱼᱟ᱾ ᱩᱱᱤ ᱢᱮᱱᱫᱟ, ᱵᱟᱝ, ᱪᱮᱠᱟ ᱵᱟᱝ ᱯᱟᱨᱚᱢᱚᱜᱼᱟ? ᱵᱷᱩᱞ ᱫᱚ ᱢᱟᱱᱮ ᱢᱟᱹᱱᱢᱤ ᱢᱟᱛ ᱛᱮᱜᱮ ᱦᱩᱭᱩᱜᱼᱟ᱾ ᱟᱫᱚ ᱢᱟᱹᱱᱢᱤ ᱢᱟᱛᱛᱮ ᱵᱷᱩᱞ ᱦᱩᱭ ᱞᱮᱱᱠᱷᱟᱱ ᱱᱩᱱᱟᱹᱜ ᱢᱟᱨᱟᱝ ᱠᱤ ᱥᱟᱹᱥᱛᱤ ᱮᱢᱚᱜ ᱞᱟᱜᱟᱜᱼᱟ ᱩᱱᱠᱤᱱ? ᱱᱚᱣᱟ ᱨᱮᱱᱟᱜ ᱢᱤᱫᱴᱟᱝ ᱥᱩᱨᱟᱦᱟ ᱰᱚᱦᱚᱨ ᱢᱮᱱᱟᱜᱼᱟ᱾ ᱟᱫᱚ ᱢᱮᱱᱫᱟ, ᱡᱩᱫᱤ ᱟᱫᱚ ᱱᱩᱠᱩ ᱵᱟᱹᱠᱤ ᱢᱟᱹᱡᱷᱤ ᱦᱚᱯᱚᱱ ᱠᱚᱠᱚ ᱢᱮᱱᱫᱟ, ᱵᱟᱝ, ᱟᱢ ᱡᱟᱦᱟᱸ ᱞᱟᱦᱟᱛᱮᱢ ᱠᱟᱹᱢᱤ ᱯᱟᱨᱚᱢ ᱟᱠᱟᱫᱟ, ᱚᱱᱟ ᱫᱚ ᱟᱢ ᱫᱚ ᱵᱷᱩᱞᱮᱢ ᱠᱟᱹᱢᱤ ᱟᱠᱟᱫᱟ᱾ ᱟᱢ ᱫᱚ ᱱᱤᱛᱚᱜ ᱡᱩᱫᱤ ᱟᱢ ᱱᱚᱣᱟ ᱠᱟᱹᱢᱤ ᱦᱚᱨᱟ ᱯᱟᱨᱚᱢ ᱥᱟᱱᱟᱭᱮᱫ ᱢᱮᱭᱟ, ᱛᱟᱦᱚᱞᱮ ᱟᱞᱮ ᱡᱮᱢᱚᱱ ᱞᱮ ᱢᱮᱛᱟᱢᱟ, ᱟᱞᱮ ᱢᱟᱹᱡᱷᱤ ᱦᱚᱯᱚᱱ ᱠᱚ ᱡᱟᱦᱟᱸ ᱞᱮ ᱢᱮᱱᱟ, ᱟᱢ ᱚᱱᱟ ᱟᱸᱡᱚᱢ ᱞᱟᱜᱟᱣ ᱢᱮᱭᱟ᱾ ᱟᱨ ᱚᱱᱟ ᱠᱚ ᱠᱟᱛᱷᱟ ᱨᱚᱲ ᱨᱮᱱ ᱢᱮᱱ ᱵᱷᱩᱢᱤᱠᱟ ᱨᱮᱫᱚ ᱯᱨᱚᱛᱷᱚᱢ ᱨᱮ ᱛᱟᱦᱮᱸ ᱠᱟᱱᱟ ᱦᱚᱨᱤᱯᱚᱫᱚ ᱥᱚᱨᱮᱱ, ᱡᱤᱛᱮᱱ ᱴᱩᱰᱩ, ᱦᱟᱡᱟᱨᱤ ᱥᱚᱨᱮᱱ, ᱱᱩᱠᱩ ᱠᱚᱠᱚ ᱛᱟᱦᱮᱸ ᱠᱟᱱᱟ᱾ ᱱᱩᱠᱩ ᱠᱚᱜᱮ ᱠᱟᱹᱴᱤᱡ ᱡᱳᱨ ᱡᱳᱨ ᱟᱣᱟᱡᱽ ᱛᱮ ᱥᱮ ᱜᱚᱞᱟ ᱛᱮᱠᱚ ᱵᱟᱠᱷᱮᱲ ᱤᱫᱤᱭᱮᱫ ᱛᱟᱦᱮᱸᱫ ᱡᱮ ᱡᱟᱦᱟᱸ ᱫᱚ ᱵᱟᱹᱣᱨᱤᱫᱟᱥ ᱜᱚᱢᱠᱮᱭᱟᱜ ᱡᱟᱦᱟᱸᱭ ᱟᱡ ᱜᱚᱴᱟ ᱢᱮᱱᱛᱮ ᱦᱮᱡ ᱞᱮᱱᱟ, ᱚᱱᱟ ᱵᱟᱠᱚ ᱜᱚᱴᱟ ᱦᱚᱪᱚᱣᱟᱫᱮᱭᱟ ᱟᱹᱞᱤᱧ ᱚᱸᱰᱮ ᱛᱷᱟᱠᱟᱠᱟᱞᱤᱱ ᱥᱮ ᱵᱤᱪᱟᱹᱨ, ᱚᱸᱰᱮ ᱫᱩᱯᱲᱩᱵ ᱪᱚᱞᱟᱠᱟᱞᱤᱱ ᱨᱮᱫᱚ᱾ ᱦᱳᱭ, ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱮᱫᱼᱟ ᱵᱚᱱ᱾ ᱱᱚᱰᱮ ᱯᱟᱨᱜᱟᱱᱟ ᱛᱟᱦᱮᱱ ᱛᱩᱞᱩᱡ ᱯᱟᱨᱜᱟᱱᱟᱣᱟᱜ ᱠᱟᱛᱷᱟ ᱵᱟᱭ ᱪᱟᱞᱟᱜ ᱠᱟᱱᱟ, ᱢᱟᱹᱡᱷᱤ ᱦᱚᱲᱟᱜ ᱠᱟᱛᱷᱟ ᱛᱮ ᱯᱟᱨᱜᱟᱱᱟ ᱥᱮᱱᱚᱜ ᱦᱩᱭᱩᱜ ᱠᱟᱱ ᱛᱟᱭᱟ᱾ ᱟᱨ ᱥᱟᱹᱨᱤ ᱜᱮ ᱠᱤ ᱵᱷᱤᱰᱤᱭᱳ ᱡᱟᱦᱟᱸᱭ ᱟᱡ ᱮ ᱵᱮᱱᱟᱣ ᱠᱮᱜᱼᱟ, ᱡᱟᱦᱟᱸᱭ ᱵᱷᱤᱰᱤᱭᱳᱭ ᱥᱩᱴ ᱠᱮᱜᱼᱟ ᱱᱩᱭ ᱜᱚᱢᱠᱮ, ᱱᱩᱭᱟᱜ ᱩᱱᱟᱹᱜ ᱜᱟᱱ ᱜᱮ ᱠᱤ ᱚᱱᱟ ᱵᱷᱤᱰᱤᱭᱳ ᱥᱩᱴ ᱨᱮᱱᱟᱜ ᱠᱟᱹᱭ ᱫᱚ ᱠᱤ 5000 ᱴᱟᱠᱟ ᱠᱟᱱᱟ?